ᱤᱧᱟᱹᱜ ᱫᱮᱵ ᱫᱮᱵᱟᱞᱳᱠ ᱵᱚᱸᱜᱟ ᱵᱩᱨᱩᱣᱟᱜ ᱫᱟᱲᱮ ᱡᱩᱫᱤ ᱵᱟᱹᱧ ᱧᱟᱢ ᱟᱠᱟᱫ, ᱢᱟ ᱠᱚᱭᱚᱜ ᱢᱮ, ᱫᱷᱟᱹᱨᱛᱤ ᱯᱩᱨᱤ ᱨᱮᱱᱟᱜ ᱡᱳᱞ ᱞᱮᱫᱼᱟ ᱠᱤᱱ ᱵᱷᱚᱜᱽᱱᱟᱰᱤ᱾ 1947 ᱥᱟᱞ ᱨᱮ ᱵᱷᱟᱨᱚᱛ ᱥᱟᱹᱫᱷᱤᱱ ᱞᱮᱱᱟ᱾ 1855 ᱥᱟᱞ ᱨᱮ ᱵᱷᱚᱜᱽᱱᱟᱰᱤ ᱫᱷᱟᱹᱜᱟᱹᱣ ᱫᱷᱟᱹᱜᱟᱹᱣ ᱥᱮᱸᱜᱮᱞ ᱡᱩᱞ ᱞᱮᱱᱟ᱾ ᱚᱱᱟ ᱫᱷᱟᱹᱜᱟᱹᱣ ᱥᱮᱸᱜᱮᱞ ᱨᱮᱱᱟᱜ ᱮᱞᱟᱝ ᱛᱮᱨᱮᱧ ᱢᱚᱫᱚᱱ ᱦᱮᱢᱵᱨᱚᱢ ᱵᱚᱞᱚ ᱟᱫᱮᱭᱟ ᱚᱱᱛᱚᱨ ᱡᱤᱣᱤ ᱛᱟᱞᱟᱨᱮ᱾ ᱚᱱᱟ ᱛᱤᱱᱟᱹᱜ ᱢᱟᱨᱟᱝ ᱠᱟᱛᱷᱟᱭ ᱞᱟᱹᱭ ᱠᱮᱜᱼᱟ, ᱟᱡᱟᱜ ᱚᱱᱛᱚᱨ ᱠᱷᱚᱱᱟᱜ ᱫᱚ ᱵᱟᱝ, ᱚᱸᱰᱮ ᱠᱷᱚᱱᱟᱜ ᱫᱚ ᱵᱟᱝᱟ, ᱮᱲᱮ ᱠᱟᱛᱷᱟ ᱫᱚ ᱵᱟᱭ ᱞᱟᱹᱭ ᱠᱮᱜᱼᱟ᱾ ᱥᱟᱹᱨᱤᱜᱮ ᱪᱚᱴ ᱪᱟᱸᱫᱚ ᱥᱤᱨᱡᱚᱱᱤᱭᱟᱹ ᱚᱠᱚᱭᱟᱜ ᱫᱟᱲᱮ ᱥᱤᱨᱡᱚᱱ ᱢᱟᱦᱟᱫᱤᱱ, ᱚᱠᱚᱭ ᱠᱚ ᱛᱟᱦᱮᱸ ᱠᱟᱱᱟ ᱵᱤᱨ ᱡᱳᱫᱷᱟ ᱫᱚ ᱵᱤᱨ ᱵᱟᱭᱟᱨ, ᱛᱤᱞᱠᱟᱹ ᱢᱟᱹᱡᱷᱤ, ᱛᱤᱞᱠᱟᱹ ᱢᱟᱹᱡᱷᱤ, ᱛᱤᱞᱠᱟᱹ ᱢᱟᱹᱡᱷᱤ, ᱛᱤᱞᱠᱟᱹ ᱢᱟᱹᱡᱷᱤ, ᱛᱤᱞᱠᱟᱹ ᱢᱟᱹᱡᱷᱤ, ᱪᱟᱸᱫᱽᱨᱟᱭ ᱦᱟᱲᱟᱢ ᱦᱚᱯᱚᱱ, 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 ᱟᱢ ᱫᱚ ᱚᱠᱟᱨᱮ ᱡᱟᱱᱟᱢ ᱛᱩᱠᱟᱹ ᱡᱟᱱᱟᱢ ᱵᱷᱤᱴᱟᱹ ᱛᱟᱦᱮᱸ ᱠᱟᱱ ᱛᱟᱢᱟ? ᱥᱩᱞᱛᱟᱱᱜᱚᱸᱡᱽ ᱛᱷᱟᱱᱟ ᱛᱤᱞᱚᱠᱯᱩᱨ ᱟᱛᱳ᱾ ᱚᱠᱚᱭ ᱥᱟᱞᱟᱜ ᱮᱢ ᱞᱟᱹᱲᱦᱟᱹᱭ ᱞᱮᱜᱼᱟ? 1784᱾ ᱴᱷᱤᱠ᱾ ᱛᱮᱦᱮᱧ ᱤᱝᱨᱮᱡᱽ ᱥᱟᱞᱟᱜ ᱮᱢ ᱞᱟᱹᱲᱦᱟᱹᱭ ᱠᱮᱜᱼᱟ, ᱤᱝᱨᱮᱡᱽ ᱥᱟᱞᱟᱜ ᱮᱢ ᱞᱟᱹᱲᱦᱟᱹᱭ ᱠᱮᱜᱼᱟ, ᱞᱟᱹᱲᱦᱟᱹᱭ ᱠᱮᱜᱼᱟᱢ, ᱞᱟᱹᱲᱦᱟᱹᱭ ᱠᱮᱜᱼᱟᱢ, ᱞᱟᱹᱲᱦᱟᱹᱭ ᱠᱮᱜᱼᱟᱢ, ᱞᱟᱹᱲᱦᱟᱹᱭ ᱠᱮᱜᱼᱟᱢ, ᱞᱟᱹᱲᱦᱟᱹᱭ ᱠᱮᱜᱼᱟᱢ, ᱞᱟᱹᱲᱦᱟᱹᱭ ᱠᱮᱜᱼᱟᱢ᱾ ᱛᱮᱦᱮᱧ ᱤᱝᱨᱮᱡᱽ ᱠᱚ ᱥᱟᱵ ᱠᱮᱫ ᱢᱮᱭᱟ᱾ ᱚᱠᱚᱭ ᱥᱟᱫᱚᱢᱮ ᱫᱟᱹᱲ ᱞᱮᱫ ᱛᱮ ᱡᱟᱸᱜᱟ ᱨᱮ, ᱡᱟᱸᱜᱟ ᱨᱮ, ᱡᱟᱸᱜᱟ ᱨᱮ, ᱡᱟᱸᱜᱟ ᱨᱮ ᱵᱟᱡᱟᱣ ᱠᱮᱫ ᱢᱮᱛᱮᱢ ᱵᱷᱤᱸᱫᱟᱹᱲ ᱮᱱᱟ? ᱥᱟᱵ ᱠᱮᱫ ᱢᱮᱭᱟ ᱠᱚ ᱤᱝᱨᱮᱡᱽ ᱠᱚ, ᱥᱟᱵ ᱠᱮᱫ ᱢᱮᱭᱟ ᱠᱚ ᱤᱝᱨᱮᱡᱽ ᱠᱚ, ᱤᱝᱨᱮᱡᱽ ᱠᱚ ᱥᱟᱵ ᱠᱮᱫ ᱢᱮᱭᱟ᱾ ᱛᱟᱨᱯᱚᱨᱮ ᱠᱚ ᱪᱤᱠᱟᱹ ᱠᱮᱫ ᱢᱮᱭᱟ? ᱛᱟᱨᱯᱚᱨᱮ ᱠᱚ ᱪᱤᱠᱟᱹ ᱠᱮᱫ ᱢᱮᱭᱟ? ᱡᱮᱞ ᱠᱷᱟᱱᱟ ᱠᱷᱚᱱ ᱦᱚᱸᱢ ᱫᱟᱹᱲ ᱞᱮᱜᱼᱟ᱾ ᱪᱮᱫ ᱠᱟᱨᱚᱱ ᱛᱮ? ᱪᱮᱫ ᱠᱟᱨᱚᱱ ᱛᱮᱢ ᱫᱟᱹᱲ ᱞᱮᱜᱼᱟ ᱡᱮᱞ ᱠᱷᱟᱱᱟ ᱠᱷᱚᱱ? ᱪᱮᱫ ᱠᱟᱨᱚᱱ ᱛᱮᱢ ᱫᱟᱹᱲ ᱞᱮᱜᱼᱟ ᱡᱮᱞ ᱠᱷᱟᱱᱟ ᱠᱷᱚᱱ? ᱪᱮᱫ ᱠᱟᱨᱚᱱ ᱛᱮᱢ ᱫᱟᱹᱲ ᱞᱮᱜᱼᱟ ᱡᱮᱞ ᱠᱷᱟᱱᱟ ᱠᱷᱚᱱ? ᱪᱮᱫ ᱠᱟᱨᱚᱱ ᱛᱮᱢ ᱫᱟᱹᱲ ᱞᱮᱜᱼᱟ? ᱢᱟᱥᱮ ᱞᱟᱹᱭ ᱢᱮ, ᱪᱟᱸᱫᱚ ᱵᱚᱸᱜᱟ ᱦᱟᱜ ᱢᱤᱫᱴᱟᱝ ᱫᱟᱱ ᱫᱷᱮᱭᱟᱱ ᱵᱚᱨᱫᱟᱱᱮᱢ ᱧᱟᱢ ᱞᱮᱫ ᱛᱟᱦᱮᱸ ᱠᱟᱱᱟ᱾ ᱛᱚᱠᱷᱚᱱ ᱟᱢ ᱪᱤᱠᱟᱹ ᱠᱮᱫ ᱢᱮᱭᱟ ᱠᱚ? ᱩᱱᱤ ᱥᱟᱫᱚᱢᱟᱜ ᱧᱩᱛᱩᱢ ᱪᱮᱫ ᱛᱟᱦᱮᱸ ᱠᱟᱱᱟ? ᱥᱟᱫᱚᱢᱟᱜ ᱧᱩᱛᱩᱢ ᱪᱮᱫ ᱛᱟᱦᱮᱸ ᱠᱟᱱᱟ? ᱫᱷᱟᱹᱨᱛᱤ ᱯᱩᱨᱤ ᱨᱮ ᱚᱠᱚᱭ ᱦᱚᱸ ᱵᱟᱠᱚ ᱵᱟᱲᱟᱭᱟ, ᱮᱠᱢᱟᱛᱨᱚ ᱢᱚᱫᱚᱱ ᱦᱮᱢᱵᱨᱚᱢᱮ ᱵᱟᱲᱟᱭᱟ᱾ ᱚᱠᱚᱭ ᱥᱟᱫᱚᱢᱟᱜ ᱧᱩᱛᱩᱢ? ᱢᱚᱫᱚᱱ ᱦᱮᱢᱵᱨᱚᱢᱮ ᱵᱟᱲᱟᱭᱟ, ᱢᱚᱫᱚᱱ ᱦᱮᱢᱵᱨᱚᱢ᱾ ᱩᱱᱤᱭᱟᱜ ᱥᱟᱫᱚᱢ ᱨᱮᱠᱚ ᱡᱚᱠᱷᱚᱱ ᱠᱚ ᱛᱚᱞ ᱠᱮᱫᱮᱭᱟ, ᱛᱚᱞ ᱠᱮᱫᱮᱭᱟ ᱠᱚ, ᱛᱚᱞ ᱠᱮᱫᱮᱭᱟ ᱠᱚ, ᱛᱚᱞ ᱠᱮᱫᱮᱭᱟ ᱠᱚ, ᱵᱷᱟᱜᱚᱞᱯᱩᱨ ᱡᱮᱞᱟ ᱥᱩᱞᱛᱟᱱᱜᱚᱸᱡᱽ ᱛᱷᱟᱱᱟ ᱜᱚᱴᱟ ᱠᱚ ᱜᱚᱦᱚᱲ ᱠᱮᱫᱮᱭᱟ, ᱵᱟᱭ ᱜᱚᱡ ᱞᱮᱱᱟᱭ ᱛᱤᱞᱠᱟᱹ ᱢᱟᱹᱡᱷᱤ᱾ ᱢᱩᱪᱟᱹᱫ ᱵᱮᱲᱟ ᱨᱮ ᱢᱟᱛᱠᱚᱢ ᱫᱟᱨᱮ ᱠᱚ ᱯᱟᱹᱥᱤ ᱠᱮᱫᱮᱭᱟ᱾ ᱢᱟᱛᱠᱚᱢ ᱫᱟᱨᱮ ᱨᱮᱱᱟᱜ ᱧᱩᱛᱩᱢ ᱪᱮᱫ ᱠᱟᱱᱟ? ᱪᱮᱫᱟᱜ ᱵᱟᱭ ᱜᱚᱡ ᱞᱮᱱᱟᱭ? ᱚᱠᱟ ᱨᱮᱠᱚ ᱫᱟᱞ ᱠᱮᱫᱮᱭᱟ ᱥᱮ ᱚᱠᱟ ᱨᱮᱠᱚ ᱟᱛᱟᱨ ᱠᱮᱫᱮ ᱛᱮ ᱛᱮᱦᱮᱧ ᱛᱤᱞᱠᱟᱹ ᱢᱟᱹᱡᱷᱤᱭᱟᱜ ᱡᱤᱣᱤ ᱪᱟᱞᱟᱣᱮᱱ ᱛᱟᱭᱟ ᱦᱚᱭ ᱵᱟᱹᱨᱰᱩ ᱞᱮᱠᱟ? ᱚᱠᱚᱭ ᱴᱷᱮᱱ ᱪᱚ ᱛᱤᱞᱠᱟᱹ ᱢᱟᱹᱡᱷᱤᱭᱟᱜ ᱢᱚᱱᱮ ᱡᱤᱣᱤ ᱮᱞᱟᱝ ᱛᱟᱨᱟᱥ ᱵᱚᱞᱚᱭᱮᱱᱟ? ᱢᱚᱫᱚᱱ ᱦᱮᱢᱵᱨᱚᱢ ᱴᱷᱮᱱᱮ ᱵᱚᱞᱚᱭᱮᱱᱟ, ᱢᱚᱫᱚᱱ ᱦᱮᱢᱵᱨᱚᱢ ᱴᱷᱮᱱᱮ ᱵᱚᱞᱚᱭᱮᱱᱟ᱾ ᱨᱚᱵᱤᱱ ᱦᱮᱢᱵᱨᱚᱢᱮ ᱞᱟᱹᱭᱮᱜᱼᱟᱭ, ᱯᱮᱨᱟᱞᱟᱭᱥᱤᱥ ᱵᱟᱢ ᱵᱟᱜᱮ ᱫᱟᱲᱮᱭᱟᱜ ᱠᱚᱣᱟ, ᱦᱟᱭ ᱨᱮ ᱠᱩᱱᱟᱹᱢᱤ ᱪᱚᱴ ᱪᱟᱸᱫᱚ, ᱛᱟᱦᱞᱮ ᱫᱷᱮᱭᱟᱱ ᱫᱟᱲᱮ ᱜᱮ ᱵᱟᱢ ᱧᱟᱢ ᱟᱠᱟᱫ ᱫᱷᱟᱹᱨᱛᱤ ᱯᱩᱨᱤ ᱨᱮ ᱡᱚᱛᱚ ᱦᱚᱲ ᱜᱮ ᱵᱟᱢ ᱯᱷᱮᱞ ᱟᱠᱟᱫ ᱠᱚᱣᱟ᱾ ᱥᱮᱫᱤᱱᱮᱢ ᱦᱩᱭ ᱟᱠᱟᱱᱟ, ᱨᱚᱵᱤᱱ ᱫᱟᱫᱟ ᱠᱟᱛᱷᱟᱧ ᱮᱢ ᱟᱠᱟᱫᱮᱭᱟ, ᱪᱟᱞᱟᱜ ᱜᱤᱭᱟᱹᱧ ᱪᱤ ᱪᱟᱞᱟᱜ ᱵᱷᱚᱜᱽᱱᱟᱰᱤᱦᱤ ᱥᱮᱸᱜᱮᱞ ᱡᱩᱞᱩᱜ᱾ ᱢᱚᱫᱚᱱ ᱦᱮᱢᱵᱨᱚᱢ ᱫᱚ ᱡᱤᱵᱚᱱ ᱨᱮ ᱵᱟᱭ ᱯᱟᱹᱪᱩᱜᱼᱟᱭ, ᱥᱟᱹᱨᱤ ᱠᱟᱛᱷᱟ ᱞᱟᱹᱭ ᱞᱟᱹᱜᱤᱫ ᱦᱚᱴᱚᱜ ᱟᱣ ᱜᱤᱰᱤ ᱠᱟᱜ ᱠᱟᱭ, ᱜᱚᱡ ᱜᱤᱰᱤ ᱠᱟᱭ ᱯᱮ᱾ ᱚᱱᱟ ᱢᱟᱪᱮᱫ ᱠᱟᱛᱮ ᱥᱤᱠᱠᱷᱟᱭ ᱮᱢᱟ ᱠᱚ ᱛᱟᱦᱮᱸ ᱠᱟᱱᱟᱭ᱾ ᱢᱚᱫᱚᱱ ᱦᱮᱢᱵᱨᱚᱢ ᱪᱮᱫ ᱞᱮᱠᱟᱭ ᱛᱟᱦᱮᱸ ᱠᱟᱱᱟᱭ ᱫᱷᱟᱹᱨᱛᱤ ᱯᱩᱨᱤ ᱨᱮ? ᱫᱷᱟᱹᱨᱛᱤ ᱢᱟᱹᱱᱢᱤ ᱠᱚ ᱞᱟᱹᱭᱟ, ᱫᱮᱵ ᱫᱮᱵᱟᱞᱳᱠ ᱵᱚᱸᱜᱟ ᱵᱩᱨᱩ ᱠᱚ ᱞᱟᱹᱭᱟ, ᱞᱟᱛᱟᱨ ᱦᱮᱡ ᱥᱟᱹᱜᱩᱱ ᱡᱚᱦᱟᱨ᱾ ᱵᱟᱹᱧ ᱢᱩᱪᱟᱹᱫ ᱠᱮᱫ ᱛᱤᱧᱟᱹ, ᱦᱮᱸ? ᱦᱮᱸ, ᱚᱠᱚᱭ ᱢᱚᱫᱚᱱ ᱫᱟ? ᱦᱮᱞᱳ᱾ ᱦᱮᱸ, ᱚᱠᱚᱭ ᱢᱚᱫᱚᱱ ᱫᱟ? ᱦᱳᱭ, ᱡᱚᱦᱟᱨ ᱜᱮ, ᱡᱚᱦᱟᱨ ᱜᱮ, ᱢᱚᱫᱚᱱ ᱫᱟᱧ ᱢᱮᱱᱮᱫᱼᱟ᱾ ᱚ, ᱦᱮᱸ ᱫᱟᱫᱟ, ᱢᱟ ᱡᱚᱦᱟᱨ ᱜᱮ᱾ ᱦᱮᱸ, ᱡᱚᱦᱟᱨ ᱜᱮ, ᱡᱚᱦᱟᱨ ᱜᱮ, ᱦᱮᱸ ᱥᱮ᱾ ᱦᱳᱭ᱾ ᱟᱫᱚ ᱵᱚᱱ ᱨᱚᱯᱚᱲ ᱠᱟᱱᱟ ᱥᱮ ᱫᱩᱨᱜᱟᱯᱩᱨ ᱪᱟᱞᱟᱜ ᱠᱟᱛᱷᱟ, ᱦᱮᱸ ᱥᱮ᱾ ᱟᱪᱪᱷᱟ᱾ ᱦᱳᱭ, ᱠᱤᱱᱛᱩ ᱤᱧᱟᱹᱜ ᱫᱷᱮᱭᱟᱱ ᱡᱳᱜᱽᱜᱚ ᱟᱨ ᱱᱟᱥᱮᱱᱟᱜ ᱵᱟᱹᱠᱤ ᱢᱮᱱᱟᱜ ᱛᱤᱧᱟᱹ, ᱦᱮᱸ ᱥᱮᱧ ᱪᱟᱞᱟᱜ ᱜᱮᱭᱟ᱾ ᱵᱟᱝᱠᱷᱟᱱ ᱱᱚᱣᱟ ᱠᱚᱨᱮᱱ ᱯᱤᱲ ᱯᱟᱨᱜᱟᱱᱟ ᱥᱟᱞᱟᱜ ᱡᱚᱛᱚ ᱠᱤᱪᱷᱩᱧ ᱨᱚᱯᱚᱲ ᱥᱟᱹᱛ ᱮᱱᱟ, ᱫᱷᱟᱹᱨᱛᱤ ᱯᱩᱨᱤ ᱨᱮᱱ ᱫᱮᱵ ᱫᱮᱵᱟᱞᱳ ᱵᱚᱸᱜᱟ ᱵᱩᱨᱩ ᱥᱟᱞᱟᱜ ᱤᱧ ᱨᱚᱯᱚᱲ ᱥᱟᱹᱛ ᱮᱱᱟ, ᱦᱮᱸ ᱥᱮ᱾ ᱢᱤᱫᱴᱟᱝ ᱚᱱᱟ ᱠᱟᱹᱯᱤ ᱦᱟᱲᱟᱢᱟᱜ ᱛᱷᱟᱱ, ᱵᱮᱛᱠᱩᱸᱫᱽᱨᱤ ᱵᱤᱫᱽᱫᱟᱹᱜᱟᱲ ᱰᱟᱹᱦᱤ, ᱡᱚᱛᱚ ᱯᱟᱨᱜᱟᱱᱟ ᱢᱚᱦᱚᱞ ᱠᱚᱦᱚᱸ ᱡᱚᱛᱚ ᱥᱤᱫ ᱥᱟᱠᱟᱢ, ᱪᱤᱴᱷᱤ ᱥᱟᱠᱟᱢ ᱛᱮ ᱵᱟᱲᱟᱭ ᱦᱚᱪᱚ ᱦᱩᱭᱩᱜ ᱠᱟᱱᱟ᱾ ᱰᱮᱴ ᱛᱤᱥ ᱵᱚᱱ ᱜᱚᱴᱟᱭᱮᱫᱼᱟ, ᱠᱳᱨᱴ ᱠᱚᱦᱚᱸ ᱞᱮ ᱪᱟᱞᱟᱣ ᱞᱮᱱ ᱛᱟᱦᱮᱸᱫ, ᱯᱟᱨᱢᱤᱥᱚᱱ ᱟᱹᱣᱨᱤ ᱞᱮ ᱟᱹᱜᱩ ᱫᱟᱲᱮᱭᱟᱜᱼᱟ, ᱛᱟᱭ ᱛᱚ? ᱟᱪᱪᱷᱟ᱾ ᱦᱳᱭ, ᱦᱳᱭ, ᱦᱚᱸᱜᱼᱚ ᱱᱚᱝᱠᱟᱱᱟᱜ ᱠᱟᱹᱢᱤ ᱦᱚᱨᱟ ᱛᱮ ᱪᱟᱞᱟᱜ ᱡᱚᱠᱷᱚᱱ ᱥᱚᱯᱚᱱ ᱫᱟ, ᱤᱧ ᱟᱨᱦᱚᱸ ᱤᱧ ᱨᱮᱱ ᱱᱚᱝᱠᱟᱱ ᱯᱟᱹᱨᱩᱠᱷᱤᱭᱟᱹ ᱠᱚ ᱢᱮᱱᱟᱜ ᱠᱚᱣᱟ, ᱤᱧᱟᱹᱜ ᱛᱟᱭᱱᱚᱢ ᱢᱟᱲᱟᱝ ᱥᱟᱯᱟᱵ ᱠᱚ, ᱦᱮᱸ ᱥᱮ? ᱟᱪᱪᱷᱟ᱾ ᱩᱱᱠᱩ ᱠᱚᱦᱚᱸ ᱡᱚᱛᱚ ᱜᱮᱞᱮ ᱜᱚᱴᱟ ᱥᱟᱹᱛ ᱟᱠᱟᱜᱼᱟ᱾ ᱵᱟ, ᱟᱫᱚ ᱚᱱᱠᱟ ᱫᱚ ᱜᱚᱴᱟ ᱥᱟᱹᱛ ᱠᱟᱛᱮ ᱫᱚ ᱵᱟᱭ ᱦᱩᱭᱩᱜᱼᱟ ᱛᱚ, ᱚᱱᱟ ᱫᱚ ᱤᱧ ᱵᱟᱲᱟᱭ ᱦᱚᱪᱚᱭ ᱦᱩᱭᱩᱜᱼᱟ, ᱛᱚᱵᱮ ᱮᱱᱠᱷᱟᱱ ᱤᱧ ᱦᱚᱸ ᱱᱚᱛᱮᱧ ᱦᱮᱸ, ᱵᱟᱲᱟᱭ ᱦᱚᱪᱚ ᱥᱟᱯᱲᱟᱣ ᱦᱩᱭᱩᱜᱼᱟ, ᱚᱱᱠᱟ ᱫᱚ ᱵᱟᱝ ᱠᱟᱱᱟ᱾ ᱦᱮᱸ, ᱦᱳᱭ, ᱦᱳᱭ, ᱡᱚᱛᱚ ᱢᱟ ᱛᱮᱜᱮ᱾ ᱦᱳᱭ, ᱟᱫᱚ ᱟᱢᱟᱜ ᱠᱟᱛᱷᱟ ᱢᱟ ᱱᱚᱣᱟ ᱛᱟᱦᱮᱸ ᱞᱮᱱᱟ, ᱦᱳᱭ᱾ ᱟᱢᱟᱜ ᱠᱟᱛᱷᱟ ᱢᱟ ᱱᱚᱣᱟ ᱛᱟᱦᱮᱸ ᱞᱮᱱᱟ, ᱡᱟᱦᱟᱸ ᱵᱷᱤᱰᱤᱭᱳ ᱨᱮ ᱵᱷᱟᱭᱨᱟᱞᱚᱜ ᱠᱟᱱ ᱛᱟᱢᱟ, ᱦᱳᱭ᱾ ᱡᱮ ᱟᱢ ᱜᱚᱜᱚ ᱰᱟᱹᱱ ᱟᱛᱮ ᱮᱢ ᱠᱩᱴᱟᱹᱢ ᱞᱮᱫᱮᱭᱟ ᱟᱨ ᱵᱚᱸᱜᱟ ᱫᱟᱲᱮ ᱛᱮᱢ ᱵᱟᱧᱪᱟᱣ ᱠᱮᱫᱮᱭᱟ᱾ ᱦᱳᱭ᱾ ᱟᱨ ᱟᱞᱟᱝᱟᱜ ᱜᱟᱞᱢᱟᱨᱟᱣ ᱛᱟᱦᱮᱸ ᱞᱮᱱᱟ ᱡᱮ ᱮᱱᱛᱮ ᱩᱱᱟᱹᱜ ᱫᱟᱲᱮ ᱢᱮᱱᱟᱜ ᱠᱷᱟᱱ ᱱᱚᱰᱮ ᱩᱫᱩᱜ ᱛᱟᱵᱚᱱ ᱢᱮ, ᱥᱤᱨᱯᱟᱹ ᱦᱟᱢᱮᱴ ᱢᱮ᱾ ᱦᱳᱭ᱾ ᱦᱳᱭ᱾ ᱟᱫᱚ ᱡᱩᱫᱤ ᱟᱢ ᱯᱮᱯᱟᱨᱥ ᱠᱚ ᱨᱮᱱᱟᱜ ᱠᱟᱛᱷᱟᱢ ᱞᱟᱹᱭᱟ ᱥᱮ ᱫᱟᱫᱟ, ᱛᱟᱦᱚᱞᱮ ᱫᱚ ᱥᱤᱠᱩᱨᱤᱴᱤ ᱢᱟᱱᱤ ᱡᱚᱢᱟ ᱦᱩᱭᱩᱜ ᱛᱟᱢᱟ᱾ ᱟᱪᱪᱷᱟ, ᱡᱚᱢᱟ ᱦᱩᱭᱩᱜᱼᱟ, ᱧᱮᱞ ᱦᱩᱭᱩᱜᱼᱟ᱾ ᱦᱳᱭ, ᱡᱩᱫᱤ ᱯᱮᱯᱟᱨ, ᱠᱳᱨᱴ ᱯᱮᱯᱟᱨ ᱵᱚ ᱞᱟᱹᱭᱟ, ᱮᱜᱽᱨᱤᱢᱮᱱᱴ ᱟᱵᱚ ᱥᱟᱯᱲᱟᱣ ᱜᱮᱭᱟ ᱵᱚ, ᱡᱚᱛᱚ ᱞᱮᱠᱟ ᱛᱮᱵᱚ ᱥᱟᱯᱲᱟᱣ ᱜᱮᱭᱟ᱾ ᱟᱨ ᱟᱢ ᱡᱩᱫᱤᱢ ᱢᱮᱱᱟ, "ᱵᱟᱝ ᱵᱟᱹᱵᱩ, ᱤᱧ ᱫᱚ ᱪᱟᱞᱟᱣ ᱠᱟᱛᱮᱧ ᱩᱫᱩᱜ ᱟᱢᱟ, ᱥᱤᱨᱯᱟᱹ ᱮᱢᱟᱹᱧ ᱢᱮ", ᱮᱸᱰᱮᱠᱷᱟᱱ ᱫᱚ ᱮᱠᱟᱞ ᱦᱤᱡᱩᱜ ᱛᱟᱞᱟᱝ ᱢᱮ, ᱯᱮᱲᱟ ᱞᱮᱠᱟ, ᱫᱟᱫᱟ ᱞᱮᱠᱟ ᱦᱤᱡᱩᱜ ᱛᱟᱞᱟᱝ ᱢᱮ, ᱩᱫᱩᱜ ᱛᱟᱞᱟᱝ ᱢᱮ᱾ ᱵᱟᱝ, ᱮᱴᱠᱮᱴᱚᱬᱮ ᱵᱟᱹᱱᱩᱜᱼᱟ᱾ ᱚᱱᱠᱟ ᱫᱚ ᱪᱮᱫ ᱞᱮᱠᱟ? ᱟᱨ ᱡᱩᱫᱤ ᱦᱚᱲ ᱵᱚ ᱢᱚᱱᱮ ᱠᱚᱨᱚ ᱚᱸᱰᱮ ᱟᱢ ᱦᱚᱲ ᱚᱱᱛᱮ ᱠᱷᱚᱱᱟᱜ ᱢᱚᱴᱟᱢᱩᱴᱤ 20-25 ᱡᱚᱱᱮᱢ ᱟᱹᱜᱩ ᱠᱚᱣᱟ, ᱛᱟᱦᱚᱞᱮ ᱤᱧ ᱫᱚ ᱯᱨᱚᱥᱟᱥᱚᱱ ᱦᱚᱸ ᱱᱚᱰᱮ ᱨᱮᱱ ᱵᱟᱲᱟᱭ ᱦᱚᱪᱚ ᱦᱩᱭᱩᱜ ᱛᱤᱧᱟᱹ᱾ ᱦᱮᱸ, ᱚᱵᱚᱥᱥᱳᱭ᱾ ᱞᱚ ᱮᱱᱰ ᱚᱨᱰᱟᱨ ᱥᱤᱪᱩᱭᱮᱥᱚᱱ ᱵᱮᱱᱟᱣ ᱞᱮᱱᱠᱷᱟᱱ ᱚᱱᱟ ᱨᱮᱱᱟᱜ ᱨᱮᱥᱯᱚᱱᱥᱤᱵᱤᱞᱤᱴᱤ ᱛᱚ ᱵᱟᱵᱚ ᱜᱚᱜ ᱫᱟᱲᱮᱭᱟᱜᱼᱟ ᱟᱵᱚ ᱫᱚ᱾ ᱦᱳᱭ, ᱤᱧ ᱦᱚᱸᱛᱚ ᱯᱨᱚᱥᱟᱥᱚᱱ ᱢᱟᱫᱽᱫᱷᱚᱢ ᱡᱚᱛᱚ ᱵᱟᱲᱟᱭ ᱠᱟᱛᱮ ᱜᱮ ᱤᱧ ᱛᱚ ᱠᱟᱹᱢᱤ ᱦᱚᱨᱟ ᱨᱤᱧ ᱟᱬᱜᱚᱱ ᱠᱟᱱᱟ ᱥᱮ᱾ ᱢᱩᱨᱠᱷᱚ ᱦᱚᱲ ᱞᱮᱠᱟ ᱵᱟᱵᱚᱱ ᱠᱟᱹᱢᱤᱭᱟ, ᱦᱮᱸ ᱥᱮ? ᱢᱮᱫ ᱛᱮ ᱮᱠᱟᱞ ᱵᱟᱝ, ᱮᱠᱟᱞ ᱵᱟᱝ, ᱮᱠᱟᱞ ᱵᱟᱝ᱾ ᱢᱮᱫ ᱛᱮᱵᱚᱱ ᱧᱮᱧᱮᱞ ᱟᱢ ᱴᱷᱮᱱ ᱢᱮᱱᱟᱜ ᱫᱟᱲᱮ ᱫᱟᱫᱟ, ᱱᱮ ᱦᱚᱲ ᱧᱮᱧᱮᱞ ᱥᱟᱱᱟ ᱠᱟᱱᱟ, ᱟᱢᱟᱜ ᱨᱳᱞ ᱠᱟᱱᱟ, ᱟᱵᱚᱢ ᱩᱫᱩᱜ ᱟᱵᱚᱱᱟ᱾ ᱱᱤᱱᱟᱹᱜ ᱜᱮ ᱜᱟᱞᱢᱟᱨᱟᱣ᱾ ᱦᱳᱭ, ᱦᱳᱭ, ᱟᱫᱚ ᱱᱤᱱᱟᱹᱜ ᱜᱮ ᱜᱟᱞᱢᱟᱨᱟᱣ ᱫᱚ᱾ ᱟᱪᱪᱷᱟ᱾ ᱦᱳᱭ, ᱟᱢ ᱚᱱᱟ ᱠᱟᱛᱷᱟᱢ ᱡᱟᱸᱜᱮ ᱫᱟᱨᱟᱢ ᱠᱟᱜ ᱛᱟᱵᱚᱱᱟ ᱡᱮ ᱨᱚᱵᱤᱱ ᱵᱟᱹᱵᱩ ᱩᱫᱩᱜ ᱟᱵᱚᱱ᱾ ᱟᱪᱪᱷᱟ᱾ ᱤᱧ ᱴᱷᱮᱱ ᱡᱟᱦᱟᱸ ᱫᱟᱲᱮ ᱢᱮᱱᱟᱜᱼᱟ, ᱢᱤᱫ ᱦᱚᱲ ᱜᱚᱡ ᱦᱚᱲ ᱟᱢ ᱵᱟᱧᱪᱟᱣ ᱨᱮᱱᱟᱜ ᱫᱟᱲᱮ ᱢᱮᱱᱟᱜ ᱛᱟᱢᱟ, ᱯᱮᱨᱟᱞᱟᱭᱥᱤᱥ, 3 ᱢᱤᱱᱤᱴ ᱨᱮ ᱯᱮᱨᱟᱞᱟᱭᱥᱤᱥ ᱦᱚᱲᱮᱢ ᱛᱤᱸᱜᱩ ᱦᱚᱪᱚ ᱫᱟᱲᱮᱭᱟᱭᱟ, ᱛᱚ ᱱᱚᱣᱟ ᱢᱟ ᱛᱚ ᱟᱹᱰᱤ ᱢᱟᱨᱟᱝ ᱫᱟᱲᱮ ᱠᱟᱱ ᱛᱟᱢᱟ᱾ ᱥᱟᱹᱨᱤ ᱜᱮ᱾ ᱦᱳᱭ, ᱚᱱᱟᱛᱮ ᱫᱟᱲᱮ ᱠᱷᱟᱹᱛᱤᱨ ᱛᱮᱜᱮ ᱛᱚ ᱢᱮᱱ ᱦᱩᱭᱩᱜ ᱠᱟᱱᱟ, ᱵᱟᱵᱟ, ᱦᱚᱞᱟ ᱢᱤᱫᱴᱟᱝ ᱯᱮᱥᱮᱱᱴ ᱠᱚ ᱟᱹᱜᱩ ᱟᱠᱟᱫᱮ, ᱡᱟᱸᱜᱟ ᱨᱮ ᱫᱚᱢᱮ ᱠᱚ ᱛᱤᱡᱩ ᱟᱠᱟᱫᱮᱭᱟ᱾ 20 ᱢᱤᱱᱤᱴ ᱦᱚᱸ ᱵᱟᱝ ᱞᱟᱜᱟᱣ ᱛᱮᱜᱮ ᱩᱱᱤ ᱢᱟᱹᱱᱢᱤ ᱨᱮᱱ ᱛᱤᱡᱩ ᱠᱚ ᱩᱰᱩᱝ ᱥᱟᱹᱛ ᱮᱱᱛᱮ ᱫᱟᱹᱲ ᱥᱟᱹᱛ ᱠᱮᱜᱼᱟᱭ᱾ 20 ᱢᱤᱱᱤᱴ ᱛᱮᱜᱮ ᱡᱚᱛᱚ ᱴᱷᱤᱠ ᱱᱟᱭ? ᱦᱮᱸ᱾ ᱦᱮᱸ, ᱛᱟᱦᱚᱞᱮ ᱫᱟᱫᱟ ᱵᱷᱟᱹᱭ, ᱛᱟᱦᱚᱞᱮ ᱩᱱᱤ ᱢᱟᱹᱱᱢᱤ ᱦᱚᱭᱛᱳ ᱱᱤᱥᱪᱚᱭ ᱫᱷᱟᱹᱨᱛᱤ ᱡᱚᱱᱚᱢ ᱨᱮ ᱠᱟᱹᱴᱤᱡ ᱮ ᱯᱟᱯ ᱫᱟᱫᱟ, ᱟᱢ ᱢᱟᱨᱟᱝ ᱢᱟᱨᱟᱝ ᱦᱚᱥᱯᱤᱴᱟᱞ ᱨᱮ ᱪᱮᱢᱵᱟᱨ ᱦᱟᱛᱟᱣ ᱫᱚᱨᱠᱟᱨ ᱠᱟᱱᱟ ᱫᱟᱫᱟ᱾ ᱟᱫᱚ ᱦᱚᱸᱜᱼᱚᱭ ᱥᱮᱫᱤᱱ ᱦᱩᱭ ᱟᱠᱟᱱ ᱛᱟᱞᱟᱝᱟ ᱵᱷᱟᱹᱭ᱾ ᱟᱫᱚ ᱟᱞᱚᱢ ᱞᱮᱴᱟ, ᱚᱱᱟ ᱛᱮᱜᱮ ᱛᱚᱧ ᱢᱮᱛᱟᱢ ᱠᱟᱱᱟ, ᱞᱚᱜᱚᱱ ᱦᱤᱡᱩᱜ ᱛᱟᱵᱚᱱ ᱢᱮ, ᱫᱩᱲᱩᱵ ᱟᱵᱚ᱾ ᱦᱳᱭ᱾ ᱨᱚᱯᱚᱲ ᱟᱵᱚ᱾ ᱦᱳᱭ, ᱟᱢ ᱴᱷᱮᱱ ᱡᱟᱦᱟᱸ ᱫᱟᱲᱮ ᱟᱢ ᱴᱷᱮᱱ ᱢᱮᱱᱟᱜᱼᱟ, ᱚᱱᱟ ᱟᱵᱚ ᱢᱟᱹᱱᱢᱤ ᱥᱩᱥᱟᱹᱨ ᱨᱮᱵᱚ, ᱠᱟᱹᱢᱤ ᱨᱮᱵᱚ ᱞᱟᱜᱟᱣᱟ᱾ ᱵᱟᱥ, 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 ᱮᱠᱫᱚᱢ ᱥᱟᱹᱨᱤ ᱠᱟᱛᱷᱟ᱾ ᱢᱟᱹᱱᱢᱤ ᱚᱱᱟᱛᱮ ᱪᱚᱴ ᱪᱟᱸᱫᱚᱭ ᱮᱢ ᱟᱠᱟᱫ ᱵᱚᱱᱟᱭ ᱱᱚᱣᱟ ᱠᱩᱫᱩᱢ ᱠᱟᱹᱦᱱᱤ ᱠᱟᱛᱷᱟ, ᱦᱮᱸ ᱥᱮ? ᱚᱠᱚᱭᱟᱜ ᱚᱱᱛᱚᱨ ᱨᱮ ᱪᱤᱞᱤ ᱪᱚ ᱢᱮᱱᱟᱭ, ᱵᱟᱝ ᱪᱚ ᱛᱤᱞᱠᱟᱹ ᱢᱟᱹᱡᱷᱤ ᱢᱮᱱᱟᱭ, ᱵᱟᱝ ᱪᱚ ᱵᱤᱫᱩ ᱠᱚᱝᱠᱟ ᱢᱮᱱᱟᱭ, ᱵᱟᱝ ᱪᱚ ᱪᱟᱸᱫᱟᱱ ᱠᱚᱝᱠᱤ ᱢᱮᱱᱟᱭ, ᱵᱟᱝ ᱪᱚ ᱵᱤᱨ ᱡᱳᱫᱷᱟ ᱵᱤᱨ ᱵᱟᱭᱟᱨ ᱢᱮᱱᱟᱜ ᱠᱤᱱ, ᱵᱟᱝ ᱪᱚ ᱡᱟᱦᱮᱨ ᱟᱭᱳ ᱢᱮᱱᱟᱭᱟ, ᱵᱟᱝ ᱪᱚ ᱢᱟᱨᱟᱝ ᱵᱩᱨᱩ ᱢᱮᱱᱟᱭᱟ, ᱦᱮᱸ ᱥᱮ? ᱵᱟᱝ ᱪᱚ ᱯᱟᱹᱨᱥᱤ ᱫᱩᱞᱟᱹᱲᱤᱭᱟᱹ ᱥᱟᱹᱫᱷᱩ ᱨᱟᱢᱪᱟᱸᱫᱽ ᱢᱮᱱᱟᱭᱟ, ᱚᱞ ᱜᱩᱨᱩ ᱯᱚᱱᱰᱤᱛ ᱦᱟᱲᱟᱢ ᱢᱮᱱᱟᱭᱟ, ᱥᱮ ᱵᱟᱹᱱᱩ ᱢᱩᱨᱢᱩ ᱢᱮᱱᱟᱭᱟ, ᱚᱠᱚᱭᱟᱜ ᱚᱱᱛᱚᱨ ᱨᱮ ᱦᱟᱸᱜ ᱡᱟᱯᱟᱜ ᱠᱟᱱ ᱛᱟᱵᱚᱱᱟ, ᱚᱱᱟ ᱛᱮ ᱪᱚᱴ ᱪᱟᱸᱫᱳ ᱜᱮ ᱵᱤᱪᱟᱹᱨ ᱛᱟᱵᱚᱣᱟᱭ᱾ ᱟᱵᱚ ᱫᱚ ᱵᱟᱵᱚᱱ ᱵᱟᱝ ᱫᱟᱫᱟ, ᱟᱢ ᱢᱟ, ᱫᱟᱫᱟ, ᱢᱚᱫᱚᱱ ᱫᱟ, ᱢᱚᱫᱚᱱ ᱫᱟ, ᱟᱢ ᱢᱟ ᱡᱚᱛᱚ ᱵᱚᱸᱜᱟ ᱟᱢ ᱨᱮ ᱚᱵᱚᱛᱟᱨ ᱠᱚ ᱢᱮᱱᱟᱜ ᱠᱚᱣᱟ ᱪᱮ? ᱤᱥᱟᱹᱭ ᱢᱮᱱᱟᱭᱟ, ᱤᱥᱟᱹᱭ ᱵᱟᱵᱟ ᱢᱮᱱᱟᱭᱟ ᱟᱢ ᱨᱮ᱾ ᱟᱢᱜᱮ ᱤᱥᱟᱹᱭ ᱵᱟᱵᱟ ᱛᱟᱵᱚᱱᱮᱢ ᱞᱟᱹᱭᱚᱜ ᱠᱟᱱᱟ, ᱛᱚ ᱤᱱᱟᱹ ᱛᱟᱭᱚᱢ ᱟᱢᱜᱮ ᱥᱤᱵ, ᱠᱟᱹᱞᱤ, ᱢᱚᱱᱚᱥᱟ, ᱫᱩᱨᱜᱟᱹ, ᱡᱚᱛᱚ ᱟᱢ ᱴᱷᱮᱱ ᱚᱵᱚᱛᱟᱨ ᱢᱮᱱᱟᱜᱼᱟ, ᱚᱵᱚᱛᱟᱨ ᱫᱟᱲᱮ ᱟᱢ ᱴᱷᱮᱱ ᱢᱮᱱᱟᱜ ᱟᱠᱟᱫᱼᱟ᱾ ᱦᱮᱸ᱾ ᱦᱳᱭ ᱛᱚ ᱫᱟᱫᱟ, ᱟᱫᱚ ᱮᱱᱠᱷᱟᱱ ᱤᱱᱟᱹᱜ ᱫᱟᱲᱮ ᱢᱮᱱᱟᱜ ᱠᱷᱟᱱ ᱞᱚᱜᱚᱱ ᱪᱮᱫᱟᱜ ᱮᱢ ᱵᱤᱞᱚᱢᱮᱫ ᱛᱟᱵᱚᱱᱟ? ᱠᱟᱹᱴᱤᱡ ᱦᱤᱡᱩᱜ ᱧᱚᱜᱚᱜ ᱛᱟᱵᱚᱱ ᱢᱮ᱾ ᱦᱮᱸ, ᱪᱟᱞᱟᱜ ᱠᱟᱱ ᱜᱤᱭᱟᱹᱧ, ᱠᱟᱛᱷᱟᱧ ᱮᱢ ᱟᱠᱟᱫ ᱜᱮᱭᱟ, ᱪᱟᱞᱟᱜ ᱠᱟᱱ ᱜᱤᱭᱟᱹᱧ, ᱦᱮᱸ ᱥᱮ? ᱦᱳᱭ᱾ ᱠᱤᱱᱛᱩ ᱟᱫᱚ ᱦᱚᱸᱜᱼᱚ ᱱᱚᱝᱠᱟ ᱤᱧ ᱦᱚᱸᱛᱚ ᱟᱹᱰᱤ ᱱᱟᱯᱟᱭ ᱵᱚ ᱨᱚᱯᱚᱲᱟ, ᱮᱠᱟᱞ, ᱮᱠᱟᱞ, ᱢᱟᱱᱮ ᱚᱲᱟᱜ ᱦᱚᱲ ᱞᱮᱠᱟ ᱵᱚ ᱨᱚᱯᱚᱲᱟ᱾ ᱟᱵᱚ ᱫᱚ ᱠᱷᱟᱹᱯᱟᱹᱨᱤ ᱥᱮᱫ ᱫᱚ ᱵᱟᱵᱚ ᱪᱟᱞᱟᱜᱼᱟ᱾ ᱯᱩᱨᱩᱞᱤᱭᱟ ᱠᱷᱚᱱ ᱵᱟᱨᱭᱟ ᱚᱡᱷᱟ ᱠᱤᱱ ᱯᱷᱳᱱ ᱟᱹᱫᱤᱧ ᱛᱟᱦᱮᱸ ᱠᱟᱱᱟ, ᱜᱟᱯᱟ ᱠᱤᱱ ᱦᱮᱡ ᱥᱟᱹᱛᱚᱜ ᱠᱟᱱᱟ᱾ ᱢᱟᱱᱵᱟᱡᱟᱨ ᱠᱷᱚᱱ ᱢᱤᱫᱴᱟᱝ ᱦᱮᱡ ᱥᱟᱹᱛᱚᱜ ᱠᱟᱱᱟᱭ᱾ ᱛᱟᱨᱯᱚᱨᱮ ᱦᱚᱸ ᱱᱩᱠᱩ ᱡᱚᱛᱚ ᱤᱧ ᱴᱷᱮᱱ ᱠᱚ ᱦᱤᱡᱩᱜ ᱠᱟᱱᱟ, ᱡᱟᱦᱟᱸ ᱛᱟᱵᱚᱨ ᱛᱟᱵᱚᱨ ᱡᱟᱦᱟᱸ ᱢᱚᱱᱫᱤᱨ ᱵᱚᱞᱚ ᱛᱮ ᱵᱚᱛᱚᱨ ᱜᱮᱢ ᱵᱩᱡᱷᱟᱹᱣᱟ, ᱦᱮᱸ ᱥᱮ? ᱟᱪᱪᱷᱟ᱾ ᱠᱚᱲᱟᱢ ᱦᱚᱸ ᱪᱟᱜᱟᱲᱚᱜ ᱞᱮᱠᱟᱢ ᱵᱩᱡᱷᱟᱹᱣᱟ᱾ ᱤᱧᱟᱹᱜ ᱢᱟ ᱫᱟᱨᱮ ᱵᱩᱴᱟᱹ ᱨᱮ ᱛᱤᱧ ᱵᱚᱭᱦᱟ, ᱫᱟᱨᱮ ᱵᱩᱴᱟᱹ ᱨᱤᱧ ᱧᱮᱞᱮᱫ ᱠᱚᱣᱟ᱾ ᱛᱟᱭ ᱛᱚ᱾ ᱟᱫᱚ ᱮᱱᱠᱷᱟᱱ ᱟᱢ ᱦᱚᱸ ᱢᱚᱱᱫᱤᱨ ᱮᱢ ᱵᱮᱱᱟᱣ ᱛᱟᱵᱚᱱᱟ ᱪᱮᱫ ᱫᱟᱫᱟ? ᱵᱮᱱᱟᱣ ᱵᱟᱝᱠᱷᱟᱱ ᱫᱩᱧ ᱩᱱ ᱢᱟᱨᱟᱝ ᱫᱷᱮᱭᱟᱱ ᱫᱟᱲᱮ ᱧᱟᱢ ᱫᱟᱫᱟ, ᱟᱢ ᱚᱱᱟ ᱫᱟᱲᱮ ᱩᱫᱩᱜ ᱛᱟᱵᱚᱱ ᱢᱮ, 50 ᱞᱟᱠᱷ ᱴᱟᱠᱟ ᱤᱫᱤ ᱛᱟᱵᱚᱱ ᱢᱮ, ᱢᱚᱱᱫᱤᱨ ᱫᱚ ᱪᱮᱫ ᱫᱟᱫᱟ, ᱢᱟᱨᱟᱝ ᱢᱚᱦᱚᱞ ᱵᱮᱱᱟᱜᱼᱟ᱾ ᱮᱴᱠᱮᱴᱚᱬᱮ ᱵᱟᱝ ᱠᱟᱱᱟ, ᱟᱹᱰᱤ ᱢᱟᱨᱟᱝ ᱢᱟᱨᱟᱝ ᱢᱚᱦᱚᱞᱮᱢ ᱵᱮᱱᱟᱣ ᱫᱟᱲᱮᱭᱟᱜᱼᱟ᱾ 50 ᱞᱟᱠᱷ ᱴᱟᱠᱟ ᱢᱟᱱᱮ ᱦᱩᱭᱩᱜ ᱠᱟᱱᱟ ᱢᱚᱬᱮ ᱜᱚᱴᱟᱝ ᱫᱚ ᱟᱨᱟᱢ ᱥᱮᱢ ᱵᱮᱱᱟᱣᱟ᱾ ᱢᱤᱫᱴᱮᱱ ᱱᱟᱯᱟᱭ ᱧᱚᱜ ᱚᱲᱟᱜ ᱵᱮᱱᱟᱣ ᱞᱮᱠᱷᱟᱱ 10 ᱞᱟᱠᱷ ᱛᱮ ᱟᱭᱢᱟ᱾ 50 ᱞᱟᱠᱷ ᱢᱟᱱᱮ ᱢᱚᱬᱮ ᱜᱚᱴᱟᱝ ᱵᱮᱱᱟᱜᱼᱟ᱾ ᱚᱱᱟ ᱫᱚ ᱪᱚᱴ ᱪᱟᱸᱫᱳ ᱜᱮ ᱵᱮᱱᱟᱣᱤᱧᱟ ᱥᱮ ᱫᱷᱟᱹᱨᱛᱤ ᱤᱭᱟᱹᱭ ᱵᱮᱱᱟᱣᱤᱧ ᱦᱟᱸᱜ, ᱚᱱᱟ ᱫᱚ ᱤᱧᱟᱹᱜ ᱚᱱᱛᱚᱨ ᱛᱟᱞᱟᱨᱮ ᱤᱧ ᱜᱤᱧ ᱵᱟᱰᱟᱭᱟ, ᱦᱮᱸ ᱥᱮ? ᱦᱳᱭ, ᱚᱱᱟ ᱫᱚ ᱦᱟᱸᱜ ᱵᱚᱱ ᱧᱮᱞᱟ, ᱪᱚᱴ ᱪᱟᱸᱫᱳᱭ ᱵᱮᱱᱟᱣ ᱮᱫᱟ ᱥᱮ ᱢᱟᱹᱱᱢᱤ ᱵᱚ ᱵᱮᱱᱟᱣ ᱮᱫᱟ᱾ ᱵᱮᱥ, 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 ᱵᱮᱥ᱾ ᱟᱫᱚ ᱤᱧ ᱢᱟ ᱦᱚᱲ ᱞᱮᱠᱟ ᱠᱚᱠᱚᱭ ᱡᱩᱜᱤ ᱠᱟᱛᱮ ᱥᱮ ᱚᱱᱮ ᱯᱷᱮᱥᱵᱩᱠ ᱨᱮ ᱴᱟᱠᱟ ᱯᱚᱭᱥᱟ ᱤᱱᱠᱟᱢ ᱠᱟᱛᱮ ᱱᱚᱝᱠᱟ ᱫᱚ ᱵᱟᱹᱧ ᱤᱱᱠᱟᱢᱮᱫᱼᱟ ᱛᱚ ᱴᱟᱠᱟ᱾ ᱥᱮᱭᱟᱨ ᱢᱟ ᱥᱮᱭᱟᱨ ᱵᱟᱝ ᱠᱟᱹᱱᱟᱹᱧ, ᱦᱮᱸ ᱥᱮ? ᱮᱴᱟᱜ ᱦᱚᱲᱟᱜ ᱮᱲᱮ ᱠᱟᱛᱷᱟ ᱞᱟᱹᱭ ᱠᱟᱛᱮ ᱴᱟᱠᱟ ᱯᱚᱭᱥᱟ ᱢᱟ ᱵᱟᱹᱧ ᱦᱟᱛᱟᱣᱮᱫᱼᱟ ᱛᱚ᱾ ᱵᱟᱵᱟ, ᱮᱲᱮ ᱠᱟᱛᱷᱟ ᱢᱮᱱ ᱠᱟᱛᱮ ᱫᱚ ᱵᱟᱝ ᱛᱟᱦᱮᱱᱟ, ᱚᱱᱟ ᱫᱚ ᱥᱟᱵᱚᱜ ᱜᱮᱭᱟᱢ᱾ ᱚᱱᱟ ᱠᱚ ᱢᱮᱱᱟ, 10 ᱫᱤᱱ ᱨᱮᱱ ᱠᱩᱢᱵᱽᱲᱩ, 10 ᱫᱤᱱ ᱨᱮᱱ ᱠᱩᱢᱵᱽᱲᱩ ᱢᱤᱫ ᱫᱤᱱ ᱫᱚᱢ ᱥᱟᱵᱚᱜ ᱜᱮᱭᱟ᱾ 100 ᱵᱟᱨ ᱥᱟᱵᱚᱜ ᱜᱮᱭᱟᱢ, ᱪᱚᱴ ᱪᱟᱸᱫᱳ ᱫᱚ ᱵᱟᱭ ᱟᱲᱟᱜ ᱢᱮᱜᱮᱭᱟ, ᱦᱮᱸ ᱥᱮ? ᱪᱚᱴ ᱪᱟᱸᱫᱳ ᱫᱚ ᱵᱟᱝ ᱫᱟᱫᱟ, ᱱᱚᱰᱮ ᱡᱟᱦᱟᱸᱭ ᱢᱮᱱᱟᱜ ᱠᱚ ᱛᱟᱵᱚᱱᱟ ᱟᱵᱚᱨᱮᱱ ᱠᱷᱮᱨᱣᱟᱞ ᱠᱚ, ᱟᱵᱚᱨᱮᱱ ᱯᱚᱯᱚᱝᱲᱟ ᱠᱚ, ᱟᱵᱚᱨᱮᱱ ᱵᱚᱭᱦᱟ ᱠᱚ, ᱱᱩᱠᱩ ᱜᱮ ᱵᱟᱭ ᱟᱲᱟᱜ ᱢᱮᱭᱟ᱾ ᱪᱚᱴ ᱪᱟᱸᱫᱳ ᱢᱟ ᱵᱟᱫ ᱨᱮ᱾ ᱟᱫᱚ ᱪᱚᱴ ᱪᱟᱸᱫᱳ ᱡᱟᱦᱟᱸᱭ ᱢᱟᱹᱱᱢᱤ, ᱡᱟᱦᱟᱸ ᱥᱟᱶᱛᱟ ᱛᱟᱞᱟᱨᱮ ᱢᱮᱱᱟᱜ ᱵᱚᱱᱟ, ᱡᱟᱦᱟᱸ ᱥᱟᱶᱛᱟ ᱛᱟᱞᱟᱨᱮ ᱡᱟᱦᱟᱸᱭ ᱟᱵᱚ ᱥᱟᱸᱜᱮ ᱵᱚᱭᱦᱟ ᱠᱚ ᱢᱮᱱᱟᱜ ᱵᱚᱱᱟ, ᱱᱩᱭ ᱜᱮ ᱵᱟᱭ ᱟᱲᱟᱜ ᱢᱮᱭᱟ᱾ ᱚᱵᱚᱥᱥᱳᱭ᱾ ᱦᱳᱭ᱾ ᱚᱱᱟ ᱢᱟ ᱟᱹᱰᱤ ᱥᱟᱹᱨᱤ ᱠᱟᱛᱷᱟ ᱠᱟᱱᱟ, ᱦᱮᱸ ᱥᱮ? ᱪᱟᱸᱫᱳ, ᱪᱚᱴ ᱪᱟᱸᱫᱳ ᱛᱤᱨᱮ ᱟᱲᱟᱜ ᱢᱮᱭᱟ ᱵᱟᱭ ᱟᱲᱟᱜ ᱢᱮᱭᱟ, ᱚᱱᱟ ᱫᱚ ᱟᱹᱰᱤ ᱫᱤᱱ ᱨᱮᱱᱟᱜ ᱠᱟᱛᱷᱟ ᱠᱟᱱᱟ᱾ ᱚᱠᱚᱭ ᱪᱚ ᱦᱟᱸᱜ ᱧᱮᱞ ᱛᱤᱭᱳᱜ ᱚᱱᱟ ᱢᱟ᱾ ᱪᱮᱫᱟᱜ ᱚᱱᱟ ᱫᱚ ᱵᱟᱵᱚ ᱧᱮᱞ ᱛᱤᱭᱳᱜᱟ᱾ ᱟᱵᱚ ᱡᱟᱦᱟᱸ ᱵᱚ ᱧᱮᱞ ᱛᱤᱭᱳᱜᱟ, ᱚᱱᱟ ᱫᱚ ᱦᱩᱭᱩᱜ ᱠᱟᱱᱟ, ᱤᱧᱤᱧ ᱠᱟᱹᱭ ᱠᱷᱟᱱ, ᱤᱧᱤᱧ ᱠᱟᱹᱭ ᱠᱷᱟᱱ, ᱤᱧ ᱡᱩᱫᱤᱧ ᱠᱟᱹᱭ ᱠᱷᱟᱱ, ᱡᱟᱦᱟᱸᱭ ᱴᱷᱟᱠᱮ ᱠᱷᱟᱱ, ᱯᱨᱚᱥᱟᱥᱚᱱ ᱢᱮᱱᱟᱜ ᱠᱚᱣᱟ, ᱟᱵᱚᱨᱮᱱ ᱥᱟᱶᱛᱟ ᱛᱟᱞᱟ, ᱪᱮᱫ ᱤᱧ ᱢᱮᱱᱟ, ᱥᱩᱵᱳᱫᱷᱤᱭᱟᱹ ᱠᱚ ᱢᱮᱱᱟᱜ ᱟᱠᱟᱫ ᱠᱚᱣᱟ᱾ ᱦᱮᱸ, ᱦᱮᱸ, ᱦᱮᱸ᱾ ᱥᱟᱶᱛᱟ ᱛᱟᱞᱟ ᱟᱵᱚᱨᱮᱱ, ᱪᱮᱫ ᱤᱧ ᱞᱟᱹᱭᱟ, ᱱᱩᱠᱩ ᱟᱵᱚ ᱱᱤᱛᱚᱜ ᱡᱟᱨᱱᱟᱞᱤᱥᱴ ᱢᱮᱱᱟᱜ ᱟᱠᱟᱫ ᱠᱚᱣᱟ᱾ ᱦᱮᱸ᱾ ᱵᱩᱫᱽᱫᱷᱤᱡᱤᱵᱤ ᱡᱟᱨᱱᱟᱞᱤᱥᱴ ᱢᱮᱱᱟᱜ ᱠᱚᱣᱟ, ᱵᱩᱫᱽᱫᱷᱤᱡᱤᱵᱤ ᱨᱤᱯᱳর্ᱴᱟᱨ ᱢᱮᱱᱟᱜ ᱠᱚ ᱛᱟᱵᱚᱱᱟ᱾ ᱚᱵᱚᱥᱥᱳᱭ, ᱚᱵᱚᱥᱥᱳᱭ, ᱚᱵᱚᱥᱥᱳᱭ᱾ ᱱᱩᱭᱟᱜ ᱠᱩᱠᱞᱤ ᱨᱮᱱᱟᱜ ᱛᱮᱞᱟ ᱮᱢ ᱦᱩᱭᱩᱜ ᱛᱟᱢᱟ᱾ ᱦᱳᱭ᱾ ᱚᱠᱟᱨᱮ ᱱᱩᱱᱟᱹᱜ ᱯᱚᱭᱥᱟᱢ ᱧᱟᱢ ᱠᱮᱜᱼᱟ, ᱪᱤᱠᱟᱹ ᱞᱮᱠᱟᱨᱮᱢ ᱧᱟᱢᱮᱜᱼᱟ, ᱟᱢᱟᱜ ᱡᱟᱦᱟᱸ ᱫᱟᱲᱮ ᱠᱟᱱᱟ ᱚᱠᱟ ᱞᱮᱠᱟᱨᱮᱢ ᱧᱟᱢᱮᱜᱼᱟ, ᱠᱩᱞᱤ ᱢᱮᱜᱮᱭᱟ, ᱛᱮᱞᱟ ᱮᱢ ᱦᱩᱭᱩᱜ ᱛᱟᱢᱟ᱾ ᱟᱢ ᱛᱮᱞᱟ ᱵᱟᱢ ᱮᱢᱚᱜᱼᱟ ᱛᱚ ᱮᱱᱠᱷᱟᱱ ᱟᱢᱜᱮ ᱴᱷᱟᱠᱮᱢ ᱞᱮᱠᱷᱟ ᱦᱚᱪᱚᱜᱼᱟ᱾ ᱦᱳᱭ᱾ ᱚᱱᱟ ᱜᱮ᱾ ᱚᱵᱚᱥᱥᱳᱭ ᱥᱟᱺᱜᱤᱧ ᱥᱟᱦᱟ ᱠᱷᱚᱱ ᱠᱟᱛᱷᱟ ᱵᱚᱱ ᱨᱚᱯᱚᱲᱚᱜ ᱠᱟᱱᱟ, ᱦᱚᱭᱛᱳ ᱤᱧ ᱦᱚᱸ ᱵᱟᱢ ᱴᱷᱟᱹᱣᱠᱟᱹ ᱟᱠᱟᱫᱤᱧ ᱛᱟᱞᱟᱝᱟ᱾ ᱵᱟᱵᱟ, ᱤᱧ ᱫᱚ ᱫᱟᱫᱟ, ᱧᱮᱞ ᱢᱮ ᱫᱟᱫᱟ, ᱟᱢ ᱦᱚᱸ ᱤᱧ ᱵᱟᱢ ᱧᱮᱞ ᱠᱟᱫᱤᱧᱟ, ᱤᱧ ᱦᱚᱸ ᱟᱢ ᱢᱩᱴᱷᱟᱹᱱ ᱫᱚ ᱵᱟᱹᱧ ᱧᱮᱞ ᱠᱟᱜ ᱢᱮᱭᱟ᱾ ᱡᱟᱜᱮ ᱟᱢ ᱜᱮᱢ ᱯᱷᱳᱱ ᱢᱟᱲᱟᱝ ᱟᱹᱫᱤᱧ ᱛᱟᱦᱮᱱᱟ ᱡᱮ, "ᱨᱚᱵᱤᱱ ᱵᱟᱹᱵᱩ, ᱟᱢᱟᱜ ᱵᱷᱤᱰᱤᱭᱳᱧ ᱧᱮᱞ ᱠᱮᱜᱼᱟ, ᱱᱚᱝᱠᱟ ᱱᱚᱝᱠᱟᱢ ᱨᱚᱲᱮᱫ ᱛᱟᱵᱚᱱᱟ᱾ ᱛᱚ ᱵᱟᱹᱵᱩ, ᱤᱧ ᱟᱢ ᱧᱮᱞ ᱥᱟᱱᱟᱭᱮᱫ ᱢᱮᱭᱟ, ᱤᱧ ᱟᱢᱤᱧ ᱩᱫᱩᱜ ᱟᱢᱟ᱾" ᱤᱧ ᱫᱟᱫᱟ ᱥᱟᱹᱜᱩᱱ ᱫᱟᱨᱟᱢ, ᱦᱤᱡᱩᱜ ᱛᱟᱞᱟᱝ ᱢᱮ᱾ ᱚᱵᱚᱥᱥᱳᱭ, ᱚᱵᱚᱥᱥᱳᱭ, ᱚᱵᱚᱥᱥᱳᱭ᱾ ᱤᱧ ᱡᱟᱦᱟᱸ ᱛᱤᱥ ᱤᱧ ᱡᱟᱦᱟᱱᱟᱜ ᱵᱟᱹᱲᱤᱡ ᱠᱟᱛᱷᱟᱧ ᱨᱚᱲ ᱟᱠᱟᱫᱼᱟ? ᱥᱮᱧ ᱨᱚᱲ ᱟᱠᱟᱫ ᱢᱮᱭᱟ? ᱥᱮᱧ ᱨᱚᱲ ᱯᱟᱨᱚᱢ ᱟᱠᱟᱫ ᱢᱮᱭᱟ? ᱵᱟᱝ, ᱵᱟᱢ ᱨᱚᱲ ᱯᱟᱨᱚᱢ ᱟᱠᱟᱫᱤᱧᱟ, ᱤᱧ ᱦᱚᱸ ᱵᱟᱹᱧ ᱨᱚᱲ ᱯᱟᱨᱚᱢ ᱟᱠᱟᱫ ᱢᱮᱭᱟ᱾ ᱥᱟᱞᱟ ᱵᱟᱦᱟᱧᱪᱩᱛ ᱠᱟᱛᱷᱟ ᱦᱚᱸ ᱵᱟᱹᱧ ᱢᱮᱱ ᱟᱠᱟᱫ ᱢᱮᱭᱟ, ᱵᱟᱝ, ᱵᱟᱝ, ᱞᱟᱹᱠᱛᱤ ᱜᱮ ᱵᱟᱹᱱᱩᱜᱼᱟ ᱫᱟᱫᱟ, ᱚᱱᱟ ᱠᱚᱨᱮᱱᱟᱜ, ᱚᱱᱟ ᱠᱚ ᱥᱟᱵᱟᱫ ᱨᱚᱲ ᱨᱮᱱᱟᱜ ᱞᱟᱹᱠᱛᱤ ᱜᱮ ᱵᱟᱹᱱᱩᱜᱼᱟ᱾ ᱟᱢ ᱦᱚᱸ ᱵᱟᱹᱧ ᱨᱚᱲ ᱟᱠᱟᱫ ᱢᱮ ᱛᱟᱞᱟᱝᱟ, ᱤᱧ ᱦᱚᱸ ᱵᱟᱹᱧ ᱨᱚᱲ ᱟᱠᱟᱫ ᱢᱮ ᱛᱟᱞᱟᱝᱟ, ᱦᱮᱸ ᱥᱮ? ᱦᱳᱭ᱾ ᱚᱱᱟ ᱠᱚ ᱥᱟᱵᱟᱫ ᱨᱚᱲ ᱨᱮᱱᱟᱜ ᱞᱟᱹᱠᱛᱤ ᱜᱮ ᱵᱟᱹᱱᱩᱜᱼᱟ ᱫᱟᱫᱟ, ᱚᱱᱟ ᱠᱚ ᱨᱚᱲ ᱠᱟᱛᱮ ᱠᱷᱟᱹᱯᱟᱹᱨᱤ ᱫᱚ ᱪᱮᱫ ᱦᱩᱭᱩᱜᱼᱟ? ᱦᱮᱢᱵᱨᱚᱢ ᱠᱚᱲᱟ ᱠᱟᱱᱟ ᱞᱟᱝ ᱵᱟᱱᱟ ᱦᱚᱲ᱾ ᱦᱳᱭ᱾ ᱦᱮᱸ? ᱦᱮᱸ, ᱚᱱᱟᱜᱮ ᱤᱧ ᱟᱢᱤᱧ ᱫᱷᱚᱢᱠᱟᱣ ᱠᱮᱫ ᱢᱮᱭᱟ ᱥᱮ ᱨᱳᱦᱮᱫ ᱠᱮᱫ ᱢᱮᱭᱟ, ᱚᱱᱟᱛᱮ ᱪᱮᱫ ᱯᱨᱚᱢᱟᱱᱚᱜᱼᱟ? ᱥᱟᱹᱨᱤ ᱦᱚᱸ ᱵᱟᱝ ᱯᱨᱚᱢᱟᱱᱚᱜᱼᱟ, ᱮᱲᱮ ᱦᱚᱸ ᱵᱟᱝ ᱯᱨᱚᱢᱟᱱᱚᱜᱼᱟ᱾ ᱥᱟᱹᱨᱤ ᱟᱨ ᱮᱲᱮ ᱫᱚ ᱯᱨᱚᱢᱟᱱᱚᱜ ᱫᱟᱫᱟ ᱥᱚᱫᱚᱨ ᱥᱟᱢᱟᱝ, ᱩᱫᱩᱜ ᱥᱚᱫᱚᱨ ᱨᱮ᱾ ᱚᱵᱚᱥᱥᱳᱭ, ᱚᱵᱚᱥᱥᱳᱭ᱾ ᱛᱟᱦᱚᱞᱮ ᱠᱤ ᱞᱟᱹᱭᱟᱠᱚ ᱟᱵᱚᱨᱮᱱ ᱫᱷᱟᱹᱨᱛᱤ ᱨᱮᱱ ᱫᱮᱵ ᱫᱮᱵᱟᱞ ᱵᱚᱸᱜᱟ ᱵᱩᱨᱩ ᱠᱚᱦᱚᱸ ᱠᱚ ᱢᱮᱱ ᱥᱮ, ᱟᱹᱠᱤᱱ ᱦᱮᱢᱵᱨᱚᱢ ᱦᱮᱢᱵᱨᱚᱢ ᱜᱮ ᱢᱤᱫ ᱠᱩᱞ ᱨᱮᱱ ᱵᱚᱭᱦᱟ ᱜᱮᱠᱤᱱ ᱛᱩᱯᱩᱫᱚᱜ ᱠᱟᱱᱟ ᱥᱟᱺᱰᱤ ᱞᱮᱠᱟ, ᱦᱮᱸ ᱥᱮ? ᱵᱟᱝ, ᱵᱟᱝ, ᱛᱩᱯᱩᱫ ᱫᱚ ᱵᱟᱝ ᱫᱟᱫᱟ, ᱱᱚᱰᱮ ᱫᱚ ᱥᱟᱹᱨᱤ ᱮᱲᱮ ᱨᱮᱱᱟᱜ ᱠᱟᱛᱷᱟ ᱠᱟᱱᱟ᱾ ᱱᱤᱛᱚᱜ ᱫᱚ ᱫᱤᱥᱚᱢ ᱨᱮ ᱫᱟᱫᱟ ᱯᱨᱚᱢᱟᱱ ᱵᱮᱜᱚᱨ ᱫᱚ ᱪᱮᱫ ᱦᱚᱸ ᱵᱟᱭ ᱪᱟᱹᱞᱩᱜᱼᱟ᱾ ᱵᱟᱭ ᱜᱟᱱᱚᱜᱼᱟ, ᱦᱳᱭ, ᱴᱷᱤᱠ, ᱴᱷᱤᱠ, ᱴᱷᱤᱠ᱾ ᱮᱲᱮ ᱠᱟᱛᱷᱟ ᱟᱹᱰᱤ ᱠᱤᱪᱷᱩ, ᱦᱮᱸ, ᱵᱟᱭ ᱪᱟᱹᱞᱩᱜᱼᱟ᱾ ᱱᱚᱣᱟ ᱫᱤᱥᱚᱢ ᱫᱚ ᱱᱤᱛᱚᱜ ᱯᱨᱚᱢᱟᱱ ᱪᱮᱛᱟᱱ ᱨᱮ ᱢᱮᱱᱟᱜ ᱫᱟᱫᱟ᱾ ᱟᱢ ᱴᱷᱮᱱ ᱯᱨᱚᱢᱟᱱ ᱢᱮᱱᱟᱜ ᱛᱚ ᱩᱫᱩᱜ ᱢᱮ, ᱵᱟᱹᱱᱩᱜᱼᱟ ᱛᱚ ᱚᱱᱟ ᱞᱟᱹᱭᱚᱜ ᱢᱮ, ᱦᱳᱭ᱾ ᱦᱮᱸ, ᱦᱮᱸ᱾ ᱤᱱᱟᱹᱜᱮ᱾ ᱟᱨ, ᱦᱮᱸ, ᱟᱫᱚ ᱟᱞᱮ ᱱᱚᱣᱟ ᱯᱚᱱᱚᱛ ᱨᱮᱱ ᱠᱚ ᱞᱟᱹᱭᱮᱫᱼᱟ, ᱱᱚᱝᱠᱟ ᱨᱚᱵᱤᱱ ᱵᱟᱹᱵᱩ ᱥᱟᱞᱟᱜ ᱤᱧ ᱛᱷᱩᱛᱤ ᱞᱮᱫ ᱛᱟᱦᱮᱸᱫᱼᱟ᱾ ᱟᱫᱚᱧ ᱞᱟᱹᱭ ᱠᱟᱱᱟ, ᱱᱚᱜᱼᱚ ᱱᱚᱝᱠᱟᱱ ᱵᱚᱸᱜᱟ ᱵᱩᱨᱩ ᱫᱟᱹᱱᱦᱩᱛᱤ ᱤᱫᱤ ᱠᱟᱛᱮ ᱠᱟᱹᱴᱤᱡ ᱤᱧ ᱜᱟᱞᱢᱟᱨᱟᱣ ᱞᱮᱫ ᱛᱟᱦᱮᱸ ᱠᱟᱱᱟ᱾ ᱞᱟᱹᱭᱮᱫ ᱟᱠᱚ, ᱦᱮᱸ, ᱟᱞᱮ ᱟᱹᱛᱩ ᱫᱤᱥᱚᱢ ᱨᱮ ᱡᱟᱦᱟᱸ 5 ᱱᱚᱢᱵᱚᱨ ᱚᱧᱪᱚᱞ, ᱦᱮᱸ ᱥᱮ, ᱵᱮᱞᱤᱵᱮᱲᱟ ᱛᱷᱟᱱᱟ, ᱢᱟᱹᱡᱷᱤ ᱠᱚ, ᱯᱟᱨᱜᱟᱱᱟ ᱠᱚ, ᱚᱱᱟ ᱦᱚᱸᱠᱚ ᱞᱟᱹᱭ ᱞᱮᱫ ᱛᱟᱦᱮᱸ ᱠᱟᱱᱟ, ᱦᱮᱸ, ᱟᱞᱮ ᱞᱮ ᱥᱟᱭᱤᱱᱟ, ᱡᱮᱦᱮᱛᱩ ᱟᱢ ᱢᱟᱜᱩᱣᱟᱜ ᱜᱷᱚᱴᱚᱱᱟ ᱞᱮ ᱧᱮᱞ ᱟᱠᱟᱫᱼᱟ, ᱦᱮᱸ ᱥᱮ᱾ ᱦᱳᱭ, ᱦᱳᱭ, ᱧᱮᱞ ᱟᱠᱟᱫᱼᱟ ᱞᱮ᱾ ᱟᱫᱚ ᱫᱟᱫᱟ, ᱩᱱᱤ ᱡᱟᱦᱟᱸᱭ ᱟᱭᱳᱢ ᱢᱮᱱᱫᱟ, ᱠᱩᱴᱟᱹᱢ ᱞᱮᱫᱮᱭᱟᱢ ᱟᱢᱜᱮ? ᱠᱩᱴᱟᱹᱢ ᱜᱚᱡ ᱞᱮᱫᱮᱭᱟᱢ? ᱵᱟᱹᱧ ᱠᱩᱴᱟᱹᱢ ᱟᱠᱟᱫᱮᱭᱟ, ᱟᱡ ᱟᱡ ᱛᱮᱜᱮ ᱢᱤᱫᱴᱟᱝ ᱟᱹᱰᱤ ᱢᱟᱨᱟᱝ ᱠᱮᱥ ᱦᱩᱭ ᱞᱮᱱ ᱛᱟᱦᱮᱸᱫ᱾ ᱛᱟᱦᱚᱞᱮ ᱥᱟᱹᱨᱤ ᱠᱟᱛᱷᱟ ᱜᱤᱧ ᱞᱟᱹᱭᱟ, ᱦᱮᱸ ᱥᱮ? ᱵᱟ, ᱟᱫᱚ ᱛᱟᱦᱚᱞᱮ ᱮᱱᱠᱷᱟᱱ ᱚᱱᱟᱴᱟᱜ ᱤᱭᱟᱹ, ᱩᱱᱤ ᱴᱤᱠᱟᱹᱨᱟᱢ ᱫᱟᱣᱟᱜ ᱡᱟᱦᱟᱸ ᱵᱷᱤᱰᱤᱭᱳ ᱨᱮ, ᱚᱱᱟ ᱡᱟᱦᱟᱸ ᱨᱮ ᱚᱱᱟ ᱟᱢᱮᱢ ᱚᱸᱰᱮ ᱨᱚᱲ ᱟᱸᱡᱚᱢᱚᱜ ᱠᱟᱱ ᱛᱟᱢᱟ, ᱛᱟᱦᱚᱞᱮ ᱚᱸᱰᱮ ᱫᱚ ᱮᱲᱮ ᱠᱟᱛᱷᱟ ᱨᱚᱲ ᱦᱩᱭᱱᱟ ᱥᱮ ᱫᱟᱫᱟ? ᱮᱲᱮ ᱠᱟᱛᱷᱟ ᱟᱞᱚᱢ ᱨᱚᱲᱟ᱾ ᱟᱵᱚ ᱜᱚᱜᱚ ᱡᱟᱦᱟᱸᱭ ᱟᱭᱳ ᱡᱟᱱᱟᱢ ᱟᱠᱟᱫ ᱵᱚᱱᱟ, ᱩᱱᱤ ᱤᱫᱤ ᱠᱟᱛᱮ ᱮᱲᱮ ᱠᱟᱛᱷᱟ ᱵᱟᱵᱚ ᱞᱟᱹᱭ ᱢᱟ ᱫᱟᱫᱟ, ᱚᱱᱠᱟ ᱫᱚ ᱵᱟᱝ᱾ ᱟᱸᱡᱚᱢ ᱛᱟᱞᱟᱝ ᱢᱮ ᱫᱟᱫᱟ, ᱟᱸᱡᱚᱢ ᱛᱟᱞᱟᱝ ᱢᱮ ᱵᱟᱹᱦᱤ, ᱦᱮᱸ ᱥᱮ? ᱠᱩᱴᱟᱹᱢ ᱦᱚᱸ ᱵᱟᱹᱧ ᱠᱩᱴᱟᱹᱢ ᱟᱠᱟᱫᱮᱭᱟ, ᱪᱮᱫ ᱦᱚᱸ ᱵᱟᱹᱧ ᱠᱩᱴᱟᱹᱢ ᱟᱠᱟᱫᱮᱭᱟ᱾ ᱞᱟᱹᱭᱟᱭ ᱠᱟᱹᱱᱟᱹᱧ, ᱢᱟᱜᱩ, ᱢᱤᱫᱴᱟᱝ ᱦᱤᱨᱚᱢ ᱪᱮᱛᱟᱱ ᱨᱮ ᱢᱤᱫᱴᱟᱝ ᱠᱩᱲᱤ ᱜᱤᱫᱽᱨᱟᱹᱭ ᱴᱷᱟᱶ ᱟᱠᱟᱱᱟ, ᱦᱮᱸ ᱥᱮ? ᱦᱤᱨᱚᱢ ᱪᱮᱛᱟᱱ ᱨᱮ, ᱟᱫᱚ ᱩᱱᱠᱩ ᱥᱮᱛᱟᱜ ᱨᱮᱜᱮ ᱠᱚ ᱥᱮᱴᱮᱨ ᱟᱠᱟᱱᱟ, ᱛᱟᱭᱛᱚ? ᱥᱮᱛᱟᱜ ᱨᱮᱠᱚ ᱥᱮᱴᱮᱨ ᱟᱠᱟᱱ ᱠᱷᱟᱱ, ᱟᱫᱚᱧ ᱞᱟᱹᱭ ᱠᱟᱱᱟ, ᱵᱟᱨᱭᱟ ᱯᱮᱭᱟ ᱡᱟᱭᱜᱟ ᱛᱚ ᱚᱡᱷᱟ ᱚᱲᱟᱜ ᱵᱤᱱ ᱪᱟᱞᱟᱣ ᱮᱱᱟ, ᱩᱠᱩᱨ ᱵᱟᱝ ᱦᱩᱭ ᱥᱟᱹᱛ ᱟᱠᱟᱱᱟ, ᱱᱚᱝᱠᱟᱱᱟᱜ ᱦᱚᱸᱠᱤᱱ ᱥᱟᱹᱛ ᱮᱜᱼᱟ᱾ 3 ᱫᱤᱱ ᱵᱟᱝᱠᱷᱟᱱ 5 ᱫᱤᱱ ᱴᱟᱭᱤᱢ ᱤᱧ ᱦᱟᱛᱟᱣᱮᱜᱼᱟ, ᱛᱟᱭᱛᱚ? ᱦᱳᱭ, ᱟᱹᱰᱤ ᱦᱚᱲ ᱩᱱ ᱥᱚᱢᱚᱭ ᱫᱚᱠᱚ ᱛᱟᱦᱮᱸ ᱠᱟᱱᱟ ᱤᱧ ᱨᱮᱱ 16 ᱡᱚᱱ ᱪᱮᱞᱟ, ᱦᱮᱸ ᱥᱮ? ᱟᱠᱚ ᱫᱚ ᱤᱧ ᱠᱷᱚᱱ ᱫᱚ ᱢᱟᱨᱟᱝ ᱚᱡᱷᱟ ᱠᱟᱱᱟ ᱠᱚ, ᱦᱳᱭ, ᱦᱳᱭ᱾ ᱢᱟᱱᱮ 16 ᱡᱚᱱ ᱪᱮᱞᱟ? ᱦᱮᱸ, ᱵᱟᱝᱟ, ᱩᱱᱠᱩ ᱫᱚ ᱚᱡᱷᱟ ᱠᱟᱱᱟ ᱠᱚ, ᱤᱧ ᱫᱚ ᱥᱮᱫᱤᱱ ᱧᱟᱢ ᱟᱠᱟᱫ ᱱᱚᱣᱟ, ᱤᱧ ᱫᱚ ᱰᱟᱹᱱ ᱵᱷᱩᱛ ᱵᱚᱸᱜᱟ ᱵᱩᱨᱩ ᱪᱤᱞᱤ ᱦᱚᱸ ᱵᱟᱹᱧ ᱯᱟᱹᱛᱭᱟᱹᱣ ᱟᱠᱚ ᱛᱟᱦᱮᱸᱫ ᱫᱷᱟᱹᱨᱛᱤ ᱯᱩᱨᱤ ᱨᱮ᱾ ᱢᱟᱲᱟᱝ ᱫᱚ? ᱚᱦᱚ᱾ ᱟᱪᱪᱷᱟ᱾ ᱪᱮᱫ ᱦᱚᱸ ᱵᱟᱝ, ᱪᱤᱞᱤ ᱵᱚᱸᱜᱟ ᱠᱟᱱᱟᱭ ᱥᱮ ᱵᱩᱨᱩ ᱠᱟᱱᱟᱭ, ᱪᱤᱞᱤ ᱦᱚᱸ ᱵᱟᱹᱞᱤᱧ ᱯᱟᱹᱛᱭᱟᱹᱣ ᱟᱠᱚ ᱛᱟᱦᱮᱸᱫ᱾ ᱦᱮᱸ, ᱵᱟᱵᱟ ᱦᱚᱸ ᱱᱟᱛᱮ ᱱᱚᱝᱠᱟᱭ ᱠᱟᱹᱴᱤᱡ ᱥᱩᱱᱩᱢ ᱠᱚᱭ ᱯᱟᱸᱡᱟ ᱵᱟᱲᱟᱭ ᱛᱟᱦᱮᱸᱫ, ᱫᱚᱢᱮᱞᱤᱧ ᱠᱟᱛᱷᱟ ᱟᱭ ᱛᱟᱦᱮᱸᱫ, ᱟᱨ ᱪᱤᱞᱤ ᱠᱚ ᱪᱚᱢ, ᱪᱮᱫ ᱥᱩᱱᱩᱢ ᱧᱮᱞ ᱠᱟᱛᱮ ᱪᱮᱫ ᱛᱮᱫ ᱦᱩᱭᱩᱜ ᱠᱟᱱ ᱛᱟᱢᱟ? ᱱᱚᱝᱠᱟ ᱦᱚᱸᱞᱤᱧ ᱠᱟᱛᱷᱟ ᱞᱤᱧ ᱢᱮᱱ ᱟᱭ ᱠᱟᱱ ᱛᱟᱦᱮᱸᱫ, ᱦᱮᱸ ᱥᱮ? ᱦᱳᱭ, ᱟᱫᱚ ᱛᱟᱦᱞᱮ ᱩᱱᱤ ᱢᱚᱫᱚᱱ ᱫᱟ ᱛᱤᱦᱤᱧ ᱡᱚᱛᱚ ᱠᱷᱚᱱ ᱢᱟᱨᱟᱝ ᱛᱟᱱᱛᱨᱤᱠ, ᱢᱟᱱᱮ ᱞᱟᱹᱭ ᱜᱟᱱᱚᱜᱼᱟ, ᱫᱤᱥᱚᱢ ᱨᱮ ᱡᱟᱦᱟᱸ ᱛᱤᱱᱟᱹᱜ ᱛᱟᱱᱛᱨᱤᱠ, ᱚᱡᱷᱟ ᱜᱚᱢᱠᱮ, ᱥᱚᱠᱟ ᱡᱟᱢᱜᱩᱨᱩ, ᱯᱤᱲ ᱵᱟᱵᱟ, ᱦᱮᱸ ᱥᱮ, ᱯᱚᱥᱠᱟ, ᱛᱟᱱᱛᱨᱤᱠ, ᱱᱩᱠᱩ ᱠᱚ ᱡᱚᱛᱚ ᱠᱷᱚᱱ ᱢᱟᱨᱟᱝ ᱢᱮᱱᱟᱭᱟ, ᱚᱠᱟ ᱞᱮᱠᱟ 1 ᱱᱚᱢᱵᱚᱨ ᱨᱮ ᱪᱤᱠᱟ ᱞᱮᱠᱟᱨᱮ ᱦᱮᱡ ᱮᱱᱟ? ᱤᱧ ᱡᱟᱦᱟᱸ ᱛᱤᱱᱟᱹᱜ ᱫᱷᱟᱹᱨᱤᱡ ᱟᱢᱟᱜ ᱡᱟᱦᱟᱸ ᱵᱷᱤᱰᱤᱭᱳ, ᱠᱚᱞ ᱨᱮᱠᱚᱨᱰ ᱠᱚ ᱵᱷᱟᱭᱨᱟᱞᱚᱜ ᱠᱟᱱᱟ, ᱡᱟᱦᱟᱸ ᱛᱤᱱᱟᱹᱜ ᱫᱷᱟᱹᱨᱤᱡ ᱤᱧ ᱵᱟᱲᱟᱭ ᱟᱠᱟᱫᱼᱟ, ᱟᱢ ᱢᱟ ᱢᱟᱪᱮᱫ ᱦᱚᱸᱢ ᱛᱟᱦᱮᱸ ᱞᱮᱱᱟ, ᱚᱠᱟᱴᱟᱜ ᱥᱠᱩᱞ ᱨᱤᱱᱤᱡ ᱢᱟᱪᱮᱫ ᱦᱚᱸ ᱠᱟᱱᱟᱢ᱾ ᱢᱟᱪᱮᱫ ᱚᱠᱟᱨᱤᱧ ᱯᱟᱲᱦᱟᱣ ᱞᱮᱫ ᱠᱚ ᱛᱟᱦᱮᱸᱫ, ᱪᱮᱫ ᱪᱤᱠᱟᱹᱭᱮᱱ ᱛᱮ ᱪᱮᱫ ᱤᱭᱟᱹ ᱟᱠᱟᱱᱟ, ᱚᱱᱟ ᱦᱚᱸ ᱡᱚᱛᱚ ᱠᱟᱛᱷᱟ ᱵᱚᱱ ᱜᱩᱛᱤ ᱥᱟᱹᱛ ᱠᱟᱜᱼᱟ, ᱦᱮᱸ ᱥᱮ? ᱡᱟᱠ ᱜᱮ, ᱮᱱᱠᱷᱟᱱ ᱤᱧᱟᱹᱜ ᱚᱸᱰᱮ ᱜᱮ, ᱟᱫᱚ ᱮᱱᱠᱷᱟᱱ ᱚᱱᱟ ᱡᱟᱭᱜᱟ ᱠᱷᱚᱱ ᱡᱟᱦᱟᱸᱭ ᱦᱚᱲ ᱥᱟᱬᱮᱥ ᱥᱟᱵ ᱠᱟᱛᱮ ᱛᱟᱲᱟᱢ ᱠᱟᱱ ᱛᱟᱦᱮᱱᱟᱭ, ᱡᱟᱦᱟᱸᱭ ᱢᱤᱫᱴᱮᱱ ᱢᱟᱪᱮᱫ ᱮᱴᱟᱜ ᱥᱟᱶᱛᱟ ᱨᱮᱱ ᱦᱟᱯᱮᱱ ᱫᱤᱱ ᱨᱮᱱ ᱯᱚᱯᱚᱲᱟ, ᱞᱟᱹᱭ ᱫᱚ ᱦᱟᱯᱮᱱ ᱫᱤᱱ ᱨᱮᱱ ᱞᱟᱹᱣᱲᱤᱭᱟᱹ, ᱥᱟᱶᱛᱟ ᱨᱮᱱ ᱞᱟᱹᱣᱲᱤᱭᱟᱹ ᱵᱮᱱᱟᱣ ᱢᱤᱫ ᱠᱟᱹᱨᱤᱜᱚᱨᱮ ᱛᱟᱦᱮᱸ ᱞᱮᱱᱟ ᱢᱚᱫᱚᱱ ᱦᱮᱢᱵᱨᱚᱢ᱾ ᱛᱤᱦᱤᱧ ᱚᱱᱟ ᱠᱷᱚᱱᱟᱜ ᱥᱟᱦᱟ ᱠᱟᱛᱮ ᱪᱤᱠᱟᱹ ᱞᱮᱠᱟᱨᱮ ᱛᱤᱦᱤᱧ, ᱞᱟᱹᱭ ᱜᱟᱱᱚᱜᱼᱟ, 1 ᱱᱚᱢᱵᱚᱨ ᱛᱟᱱᱛᱨᱤᱠ ᱮ ᱵᱮᱱᱟᱣ ᱮᱱᱟ? ᱪᱤᱠᱟᱹ ᱞᱮᱠᱟᱛᱮ ᱞᱟᱹᱭ ᱜᱟᱱᱚᱜᱼᱟ? ᱢᱟᱱᱮ, ᱮᱱᱠᱷᱟᱱ ᱟᱫᱚ ᱢᱚᱫᱚᱱ ᱦᱮᱢᱵᱨᱚᱢᱟᱜ ᱯᱩᱭᱞᱩ ᱩᱯᱨᱩᱢ ᱛᱟᱦᱮᱸ ᱞᱮᱱᱟ ᱡᱮ ᱩᱱᱤ ᱢᱤᱫ ᱢᱟᱪᱮᱫ ᱮ ᱛᱟᱦᱮᱸ ᱞᱮᱱᱟ, ᱨᱮᱸᱜᱮᱡ ᱱᱟᱪᱟᱨ ᱚᱲᱟᱜ ᱨᱮᱱ ᱦᱚᱲᱮ ᱛᱟᱦᱮᱸ ᱞᱮᱱᱟ, ᱟᱹᱰᱤ ᱠᱚᱥᱴᱚ ᱥᱟᱞᱟᱜ ᱟᱡ ᱚᱞᱚᱜ ᱯᱟᱲᱦᱟᱣ ᱠᱟᱛᱮ ᱢᱟᱪᱮᱫ ᱮ ᱵᱮᱱᱟᱣ ᱞᱮᱱᱟ᱾ ᱟᱨ ᱢᱟᱪᱮᱫ ᱵᱮᱱᱟᱣ ᱚᱠᱛᱚ ᱨᱮ ᱟᱭᱟᱜ ᱡᱟᱦᱟᱸ ᱠᱟᱹᱢᱤ ᱦᱚᱨᱟ ᱛᱟᱦᱮᱸ ᱞᱮᱱ ᱛᱟᱭᱟ ᱟᱭᱟᱜ ᱡᱤᱭᱚᱱ ᱨᱮᱱᱟᱜ, ᱚᱱᱟ ᱫᱚ ᱛᱟᱦᱮᱸ ᱞᱮᱱᱟ ᱦᱟᱯᱮᱱ ᱫᱤᱱ ᱨᱮᱱ ᱥᱟᱶᱛᱟ ᱨᱮᱱ ᱞᱟᱹᱣᱲᱤᱭᱟᱹ ᱵᱮᱱᱟᱣ ᱠᱚ᱾ ᱦᱮᱸ, 100 ᱵᱟᱨ ᱟᱹᱰᱤ ᱥᱤᱠᱷᱱᱟᱹᱛ ᱥᱟᱹᱨᱤ ᱮᱢ ᱠᱟᱛᱷᱟ᱾ ᱠᱟᱛᱮ ᱞᱟᱹᱣᱲᱤᱭᱟᱹ ᱵᱮᱱᱟᱣ ᱠᱚ᱾ ᱢᱮᱱᱠᱷᱟᱱ ᱚᱸᱰᱮ ᱞᱟᱹᱣᱲᱤᱭᱟᱹ ᱵᱮᱱᱟᱣ ᱵᱮᱱᱟᱣ ᱛᱩᱞᱩᱡ ᱜᱮ ᱚᱠᱟ ᱞᱮᱠᱟᱨᱮ ᱡᱟᱦᱟᱸ ᱟᱡ ᱮ ᱩᱭᱦᱟᱹᱨᱮᱫ ᱛᱟᱦᱮᱸᱫ, ᱥᱟᱬᱮᱥ ᱡᱟᱦᱟᱸᱭ ᱵᱩᱡᱷᱟᱹᱣ ᱞᱮᱫᱼᱟ, ᱯᱟᱲᱦᱟᱣ ᱛᱤᱭᱳᱜ ᱞᱮᱫᱼᱟᱭ, ᱥᱟᱬᱮᱥ ᱛᱮ ᱡᱟᱦᱟᱸᱭ ᱛᱩᱞᱟᱹ ᱡᱚᱠᱷᱟᱭᱮᱫ ᱛᱟᱦᱮᱱᱟ, ᱮᱱᱠᱷᱟᱱ ᱩᱱᱤ ᱢᱚᱫᱚᱱ ᱦᱮᱢᱵᱨᱚᱢ ᱛᱮᱦᱮᱧ ᱚᱠᱟ ᱞᱮᱠᱟᱨᱮ, ᱢᱟᱱᱮ ᱱᱚᱣᱟ ᱵᱚᱸᱜᱟ ᱢᱮᱱᱟᱜ ᱠᱚᱣᱟ, ᱰᱟᱹᱱ ᱢᱮᱱᱟᱜ ᱠᱚᱣᱟ, ᱤᱧ ᱜᱚᱜᱚ ᱰᱟᱹᱱ ᱠᱟᱱᱟᱭ, ᱱᱚᱜᱼᱚᱭ ᱱᱚᱝᱠᱟᱱᱟᱜ ᱡᱟᱦᱟᱸ ᱠᱚ ᱱᱤᱛᱚᱜ ᱨᱚᱲ ᱵᱷᱟᱭᱨᱟᱞᱚᱜ ᱠᱟᱱᱟ, ᱚᱠᱟ ᱞᱮᱠᱟᱨᱮ ᱚᱱᱟ ᱥᱮᱪᱮᱫ ᱰᱟᱦᱟᱨ ᱠᱷᱚᱱ ᱦᱮᱡ ᱠᱟᱛᱮ ᱱᱚᱜᱼᱚᱭ ᱛᱤᱦᱤᱧ ᱫᱟᱨᱮ ᱵᱩᱴᱟᱹ ᱨᱮ ᱛᱤᱦᱤᱧ ᱫᱷᱮᱭᱟᱱᱮᱜᱼᱟᱭ, ᱛᱟᱱᱛᱨᱤᱠᱚᱜ ᱠᱟᱱᱟᱭ, ᱚᱡᱷᱟᱜ ᱠᱟᱱᱟᱭ, ᱠᱩᱢᱵᱽᱲᱩᱜ ᱠᱟᱱᱟᱭ, ᱥᱚᱠᱷᱟᱜ ᱠᱟᱱᱟᱭ, ᱛᱤᱦᱤᱧ ᱚᱵᱚᱛᱟᱨ ᱠᱚ, ᱢᱟᱱᱮ ᱡᱚᱛᱚ ᱚᱵᱚᱛᱟᱨ ᱟᱭᱟᱜ ᱦᱚᱲᱢᱚ ᱨᱮ ᱫᱟᱲᱮ ᱠᱚ ᱪᱟᱞ ᱟᱠᱟᱫᱮᱭᱟ᱾ ᱞᱟᱹᱭ ᱫᱚ ᱱᱚᱰᱮ ᱢᱟᱨᱟᱝ ᱵᱩᱨᱩ, ᱡᱟᱦᱮᱨ ᱟᱭᱳ, ᱤᱱᱟᱹ ᱛᱟᱭᱚᱢ ᱦᱩᱭᱩᱜ ᱠᱟᱱᱟ ᱤᱥᱟᱹᱭ ᱵᱟᱵᱟᱣᱟᱜ ᱫᱟᱲᱮ ᱟᱡ ᱨᱮ ᱢᱮᱱᱟᱜᱼᱟ, ᱛᱤᱦᱤᱧ ᱢᱚᱱᱚᱥᱟ, ᱢᱟ ᱠᱟᱹᱞᱤ, ᱥᱤᱵ, ᱱᱩᱠᱩ ᱡᱚᱛᱚ ᱦᱚᱲᱟᱜ ᱞᱟᱹᱭ ᱫᱚ, ᱡᱚᱛᱚ ᱦᱚᱲ ᱡᱟᱦᱟᱸ ᱛᱤᱱᱟᱹᱜ ᱢᱮᱱᱟᱜ ᱠᱚᱣᱟ, ᱱᱩᱠᱩ ᱵᱚᱸᱜᱟ ᱠᱚᱣᱟᱜ ᱡᱚᱛᱚᱣᱟᱜ ᱫᱟᱲᱮ ᱟᱡ ᱨᱮ ᱢᱮᱱᱟᱜᱼᱟ᱾ ᱮᱱᱠᱷᱟᱱ ᱚᱱᱟᱜᱮ ᱵᱟᱭ ᱵᱩᱡᱩᱜᱚᱜ ᱠᱟᱱᱟ, ᱮᱠ ᱱᱚᱢᱵᱚᱨ ᱛᱟᱱᱛᱨᱤᱠ ᱵᱮᱱᱟᱣ ᱮᱱᱟᱭ ᱚᱠᱟᱨᱮ? ᱡᱟᱦᱟᱸᱭ ᱦᱚᱲ ᱢᱤᱫ ᱫᱤᱱ ᱥᱮᱪᱮᱫ ᱨᱮᱱᱟᱜ ᱠᱟᱛᱷᱟᱭᱮᱫ ᱛᱟᱦᱮᱱᱟ, ᱥᱟᱬᱮᱥ ᱨᱮᱱᱟᱜ ᱠᱟᱛᱷᱟᱭᱮᱫ ᱛᱟᱦᱮᱱᱟᱭ, ᱚᱱᱟ ᱵᱟᱝ ᱵᱩᱡᱩᱜᱚᱜ ᱠᱟᱱᱟ᱾ ᱟᱨ ᱱᱤᱛᱚᱜ ᱟᱡ ᱴᱷᱮᱱ ᱩᱱᱟᱹᱜ ᱫᱟᱲᱮ ᱢᱮᱱᱟᱜᱼᱟ, ᱦᱮᱸ ᱥᱮ, ᱡᱮ ᱢᱤᱱᱤᱴ ᱨᱮ ᱛᱤᱡᱩᱭ ᱩᱰᱩᱠᱮᱫ ᱠᱚᱣᱟ, ᱜᱷᱟᱣ ᱵᱮᱥᱮᱜ ᱟᱭ, ᱯᱮᱨᱟᱞᱟᱭᱥᱤᱥ ᱦᱚᱲ ᱧᱤᱨ ᱦᱚᱪᱚᱭᱮ ᱠᱟᱱᱟᱭ 3 ᱢᱤᱱᱤᱴ ᱨᱮ, ᱵᱤᱧ ᱜᱮᱨ ᱦᱚᱲ 3 ᱢᱤᱱᱤᱴ ᱨᱮ ᱵᱮᱥᱮ ᱠᱟᱱᱟᱭ᱾ ᱛᱚ ᱛᱤᱦᱤᱧ ᱚᱱᱟ ᱥᱮᱪᱮᱫ ᱢᱟᱹᱪᱤ ᱠᱷᱚᱱ ᱥᱟᱦᱟ ᱠᱟᱛᱮ ᱛᱤᱦᱤᱧ ᱫᱟᱨᱮ ᱵᱩᱴᱟᱹ ᱨᱮ ᱦᱮᱡ ᱠᱟᱛᱮ ᱱᱚᱝᱠᱟᱱᱟᱜ ᱫᱟᱲᱮ ᱚᱠᱟ ᱞᱮᱠᱟᱨᱮ ᱧᱟᱢ ᱠᱮᱜᱼᱟᱭ? ᱦᱮᱸ ᱥᱮ ᱫᱟᱫᱟ, ᱱᱚᱣᱟ ᱟᱹᱰᱤ ᱢᱟᱨᱟᱝ ᱢᱤᱫᱴᱮᱱ ᱠᱩᱠᱞᱤ ᱠᱟᱱᱟ᱾ ᱛᱚ ᱦᱮᱞᱳ ᱢᱚᱫᱚᱱ ᱫᱟ᱾ ᱦᱮᱸ, ᱞᱟᱹᱭ ᱛᱟᱞᱟᱝ ᱢᱮ ᱵᱚᱭᱦᱟ᱾ ᱦᱳᱭ, ᱛᱚ ᱡᱟᱥᱴ ᱟᱞᱮᱭᱟᱜ ᱱᱚᱣᱟ ᱜᱮ, ᱡᱟᱹᱥᱛᱤ ᱦᱟᱸᱜ ᱵᱟᱞᱟᱝ ᱨᱚᱯᱚᱲᱟ᱾ ᱛᱚ ᱯᱷᱳᱱ ᱠᱮᱜᱼᱟᱢ, ᱟᱹᱰᱤ ᱟᱹᱰᱤ ᱥᱟᱨᱦᱟᱣ᱾ ᱦᱮᱸ, ᱟᱹᱰᱤ ᱟᱹᱰᱤ ᱜᱟᱱ᱾ ᱤᱧ ᱦᱚᱸᱛᱚ ᱱᱚᱝᱠᱟ ᱢᱟᱡᱷᱮ ᱢᱚᱫᱽᱫᱷᱮ ᱯᱷᱳᱱᱤᱧ ᱞᱟᱜᱟᱣ ᱜᱮᱭᱟᱢ ᱛᱟᱦᱮᱸᱫ, ᱦᱮᱸ? ᱵᱟᱝ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱵᱟᱝ, ᱤᱧ ᱢᱮᱱ ᱠᱟᱜ ᱢᱮᱭᱟ ᱛᱚ, ᱡᱟᱦᱟᱸ ᱛᱤᱱ ᱨᱮᱜᱮ ᱟᱢᱟᱜ ᱢᱚᱱᱮ ᱦᱩᱭᱩᱜᱼᱟ ᱡᱮ ᱵᱟᱝ ᱨᱚᱵᱤᱱ ᱵᱟᱹᱵᱩ ᱥᱟᱶᱛᱮᱧ ᱨᱚᱯᱚᱲᱟ, ᱟᱢ ᱯᱷᱳᱱ ᱛᱟᱞᱟᱝ ᱢᱮ, ᱪᱮᱫ ᱦᱚᱸ ᱮᱴᱠᱮᱴᱚᱬᱮ ᱵᱟᱹᱱᱩᱜᱼᱟ᱾ ᱟᱢ ᱦᱚᱸᱛᱚ ᱤᱧ ᱞᱮᱠᱟᱱ ᱫᱷᱮᱭᱟᱱ ᱡᱳᱜᱽᱜᱚ ᱠᱟᱱ ᱛᱟᱞᱟᱝᱟ, ᱟᱫᱚ ᱤᱧ ᱞᱟᱹᱭ ᱠᱟᱱᱟ, ᱵᱟᱝ ᱫᱟᱫᱟ, ᱤᱧ ᱫᱚ ᱵᱟᱝ, ᱵᱟᱝ, ᱫᱟᱫᱟ, ᱤᱧ ᱫᱚ ᱫᱷᱮᱭᱟᱱ ᱡᱳᱜᱽᱜᱚ ᱵᱟᱝ ᱠᱟᱹᱱᱟᱹᱧ, ᱤᱧ ᱫᱚ ᱢᱤᱫ ᱡᱩᱠᱛᱤᱵᱟᱫᱤ ᱠᱟᱹᱱᱟᱹᱧ, ᱟᱨ ᱤᱧᱟᱹᱜ ᱡᱚᱛᱚ ᱠᱷᱚᱱ ᱢᱟᱨᱟᱝ ᱩᱯᱨᱩᱢ ᱠᱟᱱᱟ, ᱤᱧ ᱢᱤᱫᱴᱮᱱ ᱢᱟᱹᱱᱢᱤ ᱠᱟᱹᱱᱟᱹᱧ᱾ ᱵᱟᱥ, ᱚᱱᱟ ᱠᱷᱚᱱ ᱡᱟᱹᱥᱛᱤ ᱤᱧ ᱫᱚ ᱦᱟᱱᱮ ᱵᱚᱸᱜᱟ ᱵᱩᱨᱩᱣᱟᱜ ᱫᱟᱲᱮ ᱢᱮᱱᱟᱜ ᱛᱤᱧ, ᱵᱟᱝ ᱫᱟᱫᱟ, ᱢᱤᱫᱴᱮᱱ ᱢᱟᱹᱱᱢᱤ, ᱤᱧᱟᱹᱜ, ᱮᱴᱟᱜ ᱫᱚ ᱵᱟᱹᱧ ᱞᱟᱹᱭᱮᱜᱼᱟ, ᱤᱧᱟᱹᱜ ᱤᱧ ᱞᱟᱹᱭᱮᱜᱼᱟ᱾ ᱤᱧ ᱢᱤᱫ ᱢᱟᱹᱱᱢᱤ ᱠᱟᱹᱱᱟᱹᱧ, ᱢᱤᱫ ᱢᱟᱱᱣᱟ ᱠᱟᱹᱱᱟᱹᱧ, ᱱᱚᱣᱟ ᱥᱟᱶᱛᱟ ᱨᱤᱱᱤᱡ ᱢᱤᱫ ᱢᱟᱹᱡᱷᱤ ᱦᱚᱯᱚᱱ ᱠᱟᱹᱱᱟᱹᱧ, ᱦᱮᱸ? ᱦᱮᱸ᱾ ᱱᱚᱣᱟ ᱠᱷᱚᱱ ᱤᱧᱟᱹᱜ ᱡᱟᱹᱥᱛᱤ ᱩᱯᱨᱩᱢ ᱵᱟᱹᱱᱩᱜᱼᱟ᱾ ᱟᱪᱪᱷᱟ, ᱟᱪᱪᱷᱟ᱾ ᱟᱨ ᱫᱟᱹᱵᱤ ᱦᱚᱸ ᱵᱟᱹᱧ ᱫᱟᱹᱵᱤ ᱫᱟᱲᱮᱭᱟᱜᱼᱟ᱾ ᱦᱳᱭ᱾ ᱟᱫᱚ ᱤᱧ ᱫᱚ ᱜᱚᱴᱟ ᱡᱟᱭᱜᱟ ᱨᱮᱜᱮᱧ ᱫᱟᱹᱵᱤ ᱫᱷᱟᱨᱟ ᱟᱠᱟᱫ, ᱱᱚᱜᱼᱚ ᱱᱚᱝᱠᱟ ᱡᱟᱦᱟᱸ ᱵᱟᱹᱲᱤᱡ ᱵᱟᱹᱲᱤᱡ ᱴᱷᱤᱠ ᱠᱟᱱ ᱜᱮᱭᱟ, ᱴᱷᱤᱠ ᱜᱮᱭᱟ᱾ ᱟᱢ ᱟᱢᱟᱜ ᱡᱟᱭᱜᱟ ᱠᱷᱚᱱ ᱫᱟᱹᱵᱤ ᱟᱠᱟᱫᱼᱟ, ᱴᱷᱤᱠ ᱟᱪᱷᱮ, ᱟᱢ ᱩᱫᱩᱜ ᱨᱮᱱᱟᱜ, ᱥᱚᱫᱚᱨ ᱨᱮᱱᱟᱜ ᱢᱤᱫᱴᱮᱱ ᱨᱤᱠᱟᱹ ᱟᱠᱟᱫ ᱛᱟᱞᱟᱝ ᱟᱢ᱾ ᱤᱧ ᱚᱱᱟ ᱞᱟᱹᱜᱤᱫ ᱫᱟᱫᱟ ᱟᱢ ᱥᱟᱹᱜᱩᱱ ᱫᱟᱨᱟᱢᱮᱫ ᱢᱮ ᱛᱟᱞᱟᱝ, ᱦᱤᱡᱩᱜ ᱛᱟᱞᱟᱝ ᱢᱮ ᱫᱟᱫᱟ, ᱵᱚᱭᱦᱟ ᱞᱮᱠᱟ ᱦᱤᱡᱩᱜ ᱛᱟᱞᱟᱝ ᱢᱮ, ᱫᱮᱞᱟ ᱫᱩᱲᱩᱵ ᱟᱞᱟᱝ ᱵᱟᱨ ᱵᱚᱭᱦᱟ᱾ ᱦᱮᱸ, ᱚᱵᱚᱥᱥᱳᱭ, ᱚᱵᱚᱥᱥᱳᱭ, ᱟᱹᱰᱤ ᱥᱟᱹᱨᱤ᱾ ᱯᱟᱸᱡᱟᱭᱟᱞᱟᱝ ᱥᱟᱹᱨᱤᱭᱟᱜ, ᱯᱟᱸᱡᱟᱭᱟᱞᱟᱝ ᱥᱟᱹᱨᱤᱭᱟᱜ᱾ ᱥᱟᱹᱨᱤᱭᱟᱜ, ᱦᱮᱸ ᱥᱮ, ᱟᱞᱟᱝᱟᱜ ᱚᱱᱛᱚᱨ ᱛᱟᱞᱟ ᱨᱮᱫᱚ ᱟᱨ ᱫᱤᱥᱚᱢ ᱦᱚᱲᱟᱜ ᱡᱟᱦᱟᱸ ᱠᱩᱠᱞᱤ ᱠᱚ ᱛᱟᱦᱮᱱᱟ, ᱚᱱᱟ ᱨᱮᱱᱟᱜ ᱛᱮᱞᱟ ᱞᱟᱝ ᱮᱢᱟ᱾ ᱨᱩᱣᱟᱹᱲ ᱟᱠᱚᱣᱟ ᱞᱟᱝ, ᱛᱟᱭ ᱛᱚ? ᱦᱮᱸ, ᱞᱚᱡᱤᱠ ᱥᱟᱞᱟᱜ, ᱯᱨᱚᱢᱟᱱ ᱥᱟᱞᱟᱜ, ᱥᱟᱹᱵᱩᱛ ᱥᱟᱞᱟᱜ, 100 ᱵᱟᱨ, 100 ᱵᱟᱨ, 100 ᱵᱟᱨ, 100 ᱵᱟᱨ ᱞᱟᱝ ᱯᱨᱚᱢᱟᱱ ᱟᱠᱚᱣᱟ, ᱛᱟᱭ ᱛᱚ? ᱩᱱᱠᱩ ᱡᱩᱫᱤ ᱠᱚ ᱵᱩᱡᱷᱟᱹᱣ ᱠᱮᱜᱼᱟ ᱡᱮ ᱵᱟᱝ, ᱥᱟᱹᱨᱤ ᱥᱟᱹᱨᱤ, ᱥᱟᱹᱨᱤ ᱜᱮᱭᱟ ᱠᱟᱛᱷᱟ, ᱮᱱᱠᱷᱟᱱ ᱟᱯᱱᱟᱨᱟᱠᱚ᱾ ᱡᱩᱫᱤ ᱩᱱᱠᱩ ᱠᱚ ᱢᱚᱱᱮᱭᱟ ᱵᱟᱝ ᱥᱟᱹᱨᱤᱭᱟ, ᱵᱟᱠᱚ ᱟᱯᱱᱟᱨᱟ, ᱵᱟᱥ ᱤᱱᱟᱹᱜ ᱜᱮᱭᱟ᱾ ᱦᱮᱸ, ᱴᱷᱤᱠ᱾ ᱱᱚᱰᱮ ᱦᱮᱡ ᱠᱟᱛᱮ ᱫᱚ ᱟᱞᱟᱝ ᱫᱚ ᱚᱠᱚᱭ ᱦᱚᱸ ᱵᱟᱠᱚ ᱠᱩᱴᱟᱹᱢ ᱜᱚᱡ ᱞᱟᱝᱟ ᱦᱟᱸᱜ᱾ ᱦᱚᱸ, ᱵᱟᱝᱠᱷᱟᱱ ᱠᱚ ᱠᱩᱴᱟᱹᱢ ᱜᱚᱡ ᱞᱟᱝᱟ ᱦᱮᱢᱵᱨᱚᱢ ᱠᱚᱲᱟ, ᱦᱮᱸ ᱥᱮ? ᱵᱟᱝᱟ, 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 ᱚᱱᱠᱟ ᱫᱚ ᱵᱟᱝ ᱠᱟᱱᱟ᱾ ᱟᱵᱚ ᱥᱟᱶᱛᱟ ᱨᱮᱱ ᱦᱚᱲ ᱫᱚ ᱚᱱᱠᱟ ᱫᱚ ᱵᱟᱝ ᱠᱟᱱᱟ᱾ ᱚᱱᱟ ᱫᱚ ᱮᱴᱟᱜ ᱮᱴᱟᱜ ᱡᱤᱱᱤᱥ ᱨᱮ ᱦᱩᱭ ᱫᱟᱲᱮᱭᱟᱜᱼᱟ, ᱡᱟᱦᱟᱸ ᱠᱚ ᱢᱮᱛᱟᱜᱼᱟ ᱢᱳᱣᱞᱚᱵᱟᱫᱤ ᱥᱚᱱᱛᱨᱟᱥ, ᱡᱟᱦᱟᱸ ᱠᱚ ᱞᱟᱹᱭᱮᱜᱼᱟ, ᱦᱮᱸ ᱥᱮ, ᱵᱟᱝᱞᱟᱫᱮᱥ ᱧᱮᱞ ᱢᱮ ᱪᱮᱫ ᱞᱮᱠᱟ ᱡᱩᱞᱩᱜ ᱠᱟᱱᱟ, ᱦᱮᱸ ᱥᱮ, ᱚᱱᱟ ᱠᱚᱫᱚ ᱦᱩᱭ ᱫᱟᱲᱮᱭᱟᱜᱼᱟ, ᱚᱱᱠᱟ ᱟᱹᱰᱤ ᱡᱟᱭᱜᱟ ᱨᱮᱦᱚᱸ ᱦᱩᱭᱩᱜ ᱠᱟᱱᱟ, ᱵᱟᱝ ᱦᱩᱭᱩᱜ ᱠᱟᱱᱟ, ᱚᱱᱠᱟ ᱫᱚ ᱵᱟᱝ ᱠᱟᱱᱟ᱾ ᱱᱚᱝᱠᱟ ᱟᱞᱮ ᱫᱤᱥᱚᱢ ᱨᱮᱦᱚᱸ ᱛᱚ ᱥᱮᱸᱜᱮᱞ ᱦᱩᱞ ᱪᱩᱞ ᱦᱩᱭ ᱞᱮᱱᱟ ᱵᱷᱟᱹᱭ, ᱦᱮᱸ ᱥᱮ? ᱟᱢ ᱫᱚ ᱦᱚᱭᱛᱳ ᱥᱟᱦᱟᱨ ᱱᱟᱜᱟᱨ ᱨᱮ ᱢᱮᱱᱟᱜ ᱢᱮ ᱛᱟᱞᱟᱝᱟ, ᱟᱹᱛᱩ ᱫᱤᱥᱚᱢ ᱵᱟᱝ ᱫᱟᱫᱟ, ᱱᱚᱜᱼᱚᱭ ᱱᱚᱣᱟ ᱜᱮᱛᱚ ᱵᱷᱩᱞ ᱫᱷᱟᱨᱚᱱᱟ᱾ ᱵᱟᱝ ᱫᱟᱫᱟ, ᱢᱚᱫᱚᱱ ᱫᱟ, ᱱᱚᱣᱟ ᱜᱮᱛᱚ ᱵᱷᱩᱞ ᱫᱷᱟᱨᱚᱱᱟ᱾ ᱤᱧ ᱢᱮᱱᱫᱟ ᱡᱟᱦᱟᱸ ᱤᱫᱤ ᱠᱟᱛᱮ ᱵᱟᱵᱚ ᱵᱟᱲᱟᱭᱟ ᱪᱮ ᱚᱱᱟ ᱤᱫᱤ ᱠᱟᱛᱮ ᱵᱷᱩᱞ ᱫᱷᱟᱨᱚᱱᱟ ᱠᱟᱛᱷᱟ ᱵᱚ ᱞᱟᱹᱭ ᱞᱮᱠᱷᱟᱱ ᱟᱹᱰᱤ ᱵᱟᱹᱲᱤᱡ ᱦᱩᱭᱩᱜᱼᱟ᱾ ᱤᱧ ᱫᱚ ᱥᱚᱦᱚᱨ ᱱᱚᱜᱚᱨ ᱛᱟᱞᱟ ᱨᱮᱫᱚ ᱵᱟᱹᱱᱩᱧᱟ, ᱤᱧ ᱮᱠᱵᱟᱨᱮ ᱜᱟᱲᱵᱤᱨ, ᱟᱞᱮᱭᱟᱜ ᱡᱟᱦᱟᱸ ᱱᱚᱰᱮ ᱵᱤᱨ ᱢᱮᱱᱟᱜᱼᱟ, ᱜᱟᱲᱵᱤᱨ ᱠᱚ ᱢᱮᱛᱟᱜᱼᱟ᱾ ᱜᱟᱲᱵᱤᱨ ᱡᱟᱞᱟᱜ ᱨᱮ ᱟᱞᱮᱭᱟᱜ ᱟᱹᱛᱩ ᱠᱟᱱᱟ, ᱟᱹᱰᱤ ᱟᱹᱛᱩ ᱴᱚᱞᱟ ᱚᱲᱟᱜ ᱨᱮᱱ ᱦᱚᱲ ᱠᱟᱹᱱᱟᱹᱧ᱾ ᱟᱪᱪᱷᱟ, ᱟᱪᱪᱷᱟ, ᱟᱪᱪᱷᱟ᱾ ᱥᱚᱦᱚᱨ ᱵᱟᱡᱟᱨ ᱱᱚᱰᱮ ᱠᱷᱚᱱ ᱟᱞᱮ 35 ᱠᱤᱞᱳᱢᱤᱴᱟᱨ ᱥᱟᱺᱜᱤᱧ ᱛᱟᱞᱮᱭᱟ᱾ ᱤᱧ ᱢᱤᱫ ᱫᱷᱟᱣ ᱤᱧ ᱪᱟᱞᱟᱣ ᱥᱟᱹᱛ ᱞᱮᱱ ᱛᱟᱞᱟᱝᱟ ᱚᱸᱰᱮ ᱫᱩᱨᱜᱟᱯᱩᱨ, ᱦᱮᱸ ᱥᱮ? ᱚᱱᱮ ᱡᱟᱦᱟᱸ ᱢᱤᱫᱴᱟᱝ, ᱩᱱᱫᱚ ᱱᱚᱣᱟ ᱫᱷᱮᱭᱟᱱ ᱵᱚᱨ ᱠᱚ ᱫᱟᱲᱮ ᱠᱚ ᱵᱟᱹᱧ ᱧᱟᱢ ᱞᱮᱫ ᱛᱟᱦᱮᱸᱜᱼᱟ᱾ ᱟᱪᱪᱷᱟ᱾ ᱱᱤᱛᱚᱜ ᱫᱚᱧ ᱧᱟᱢ ᱟᱠᱟᱫ ᱛᱟᱞᱟᱝᱟ᱾ ᱦᱳᱭ, ᱧᱟᱢ ᱟᱠᱟᱫ ᱛᱟᱞᱟᱝᱟᱹᱧ᱾ ᱦᱳᱭ, ᱦᱳᱭ᱾ ᱢᱟᱲᱟᱝ ᱫᱚ ᱩᱱ ᱡᱚᱠᱷᱚᱱ ᱮᱢ ᱦᱮᱡ ᱞᱮᱱᱟ ᱢᱤᱫ ᱫᱷᱟᱣ ᱫᱩᱨᱜᱟᱯᱩᱨ? ᱦᱮᱡ ᱞᱮᱱᱟᱹᱧ, ᱦᱳᱭ, ᱢᱤᱫ ᱫᱷᱟᱣ ᱤᱧ ᱪᱟᱞᱟᱣ ᱞᱮᱱ ᱛᱟᱦᱮᱸᱜᱼᱟ᱾ ᱚᱸᱰᱮ ᱵᱟᱲᱮᱰᱤᱦᱤ ᱥᱮ ᱪᱮᱫ ᱢᱤᱫᱴᱟᱝ ᱟᱹᱛᱩ ᱠᱚ ᱞᱟᱹᱭᱟ ᱱᱚᱣᱟ ᱵᱟᱲᱮᱰᱤᱦᱤ, ᱦᱳᱭ, ᱚᱱᱟ ᱴᱚᱞᱟᱧ ᱪᱟᱞᱟᱣ ᱞᱮᱱ ᱛᱟᱦᱮᱸᱜᱼᱟ᱾ ᱢᱤᱫᱴᱟᱝ ᱟᱞᱮ ᱱᱚᱣᱟ ᱯᱷᱩᱴᱤᱯᱟᱞ ᱠᱷᱚᱱ ᱜᱮ ᱢᱤᱫᱴᱟᱝ ᱜᱤᱫᱽᱨᱟᱹ, ᱩᱱᱤ ᱦᱚᱸ ᱢᱤᱫᱴᱟᱝ ᱱᱚᱜᱼᱚ ᱱᱚᱝᱠᱟ ᱢᱚᱱᱮ ᱟᱹᱲᱤᱥ ᱠᱟᱛᱮ ᱪᱟᱞᱟᱣᱮᱱᱟ ᱚᱸᱰᱮ ᱫᱩᱨᱜᱟᱯᱩᱨ ᱢᱤᱫᱴᱟᱝ ᱪᱮᱫ ᱠᱳᱢᱯᱟᱱᱤ ᱨᱮ ᱪᱚᱭ ᱠᱟᱹᱢᱤ ᱛᱟᱦᱮᱸᱫ, ᱢᱮᱱᱟᱭ ᱜᱮᱭᱟ ᱚᱸᱰᱮ ᱜᱮ, ᱫᱤᱥᱚᱢ ᱞᱮᱠᱟ ᱠᱟᱛᱮ ᱢᱮᱱᱟᱭ ᱜᱮᱭᱟ, ᱦᱮᱸ ᱥᱮ᱾ ᱟᱫᱚ ᱩᱱᱤ ᱡᱚᱠᱷᱚᱱ ᱱᱚᱰᱮ ᱢᱤᱫᱴᱟᱝ ᱠᱩᱲᱤ ᱜᱤᱫᱽᱨᱟᱹ ᱱᱚᱣᱟ ᱟᱞᱮ ᱮᱞᱟᱠᱟ ᱠᱷᱚᱱ ᱠᱚ ᱤᱫᱤ ᱠᱮᱫᱮᱭᱟ ᱫᱩᱨᱜᱟᱯᱩᱨ ᱛᱮ, ᱦᱮᱸ ᱥᱮ᱾ ᱟᱫᱚ ᱩᱱ ᱦᱤᱞᱳᱜ ᱢᱟᱹᱡᱷᱤ ᱜᱚᱰᱮᱛ ᱟᱛᱮ ᱡᱟᱝ ᱯᱟᱸᱡᱟ, ᱡᱮᱞ ᱯᱟᱸᱡᱟ ᱟᱵᱚ ᱠᱷᱮᱨᱣᱟᱞ ᱥᱟᱶᱛᱟ ᱨᱮᱢᱟ ᱢᱮᱱᱟᱜ ᱜᱮᱭᱟ᱾ ᱩᱱᱠᱩ ᱥᱟᱞᱟᱜ ᱤᱧ ᱪᱟᱞᱟᱣ ᱞᱮᱱᱟ ᱢᱤᱫ ᱫᱷᱟᱣ᱾ ᱦᱳᱭ᱾ ᱩᱱᱫᱚ ᱱᱚᱣᱟ ᱠᱚᱫᱚ ᱵᱟᱹᱧ ᱧᱟᱢ ᱟᱠᱟᱫᱼᱟ ᱵᱟᱵᱟ᱾ ᱥᱟᱹᱨᱤ ᱠᱟᱛᱷᱟ ᱞᱟᱹᱭ ᱜᱮ ᱱᱟᱯᱟᱭᱟ, ᱦᱮᱸ ᱥᱮ? ᱴᱷᱤᱠ, ᱴᱷᱤᱠ᱾ ᱴᱷᱤᱠ ᱜᱮᱭᱟ ᱫᱟᱫᱟ, ᱢᱟ ᱛᱟᱦᱞᱮ ᱮᱱᱠᱷᱟᱱ ᱟᱨ ᱫᱷᱮᱭᱟᱱ ᱨᱮ ᱟᱨ ᱛᱤᱱ ᱫᱤᱱ ᱦᱟᱸᱜ ᱟᱨ ᱫᱷᱮᱭᱟᱱ ᱢᱮᱱᱟᱜ ᱛᱟᱢᱟ? ᱛᱤᱱ ᱫᱤᱱ ᱨᱮ ᱪᱟᱵᱟᱜ ᱛᱟᱢᱟ? ᱟᱨ 2 ᱪᱟᱸᱫᱚ ᱵᱟᱹᱠᱤ ᱢᱮᱱᱟᱜ ᱛᱤᱧᱟ᱾ ᱫᱟᱫᱟ, ᱟᱹᱰᱤ ᱥᱟᱺᱜᱤᱧᱚᱜ ᱠᱟᱱᱟ᱾ ᱟᱪᱪᱷᱟ, ᱤᱧ ᱢᱮᱱ ᱟᱠᱟᱫ ᱢᱮ ᱛᱟᱞᱟᱝᱟ, ᱠᱟᱛᱷᱟᱧ ᱢᱮᱱ ᱟᱠᱟᱫ ᱢᱮ ᱛᱟᱞᱟᱝᱟ, ᱤᱧᱟᱹᱜ ᱡᱩᱫᱤ ᱡᱤᱣᱤ ᱪᱟᱞᱟᱜ ᱠᱷᱟᱱ ᱢᱟᱹᱡᱷᱤ ᱞᱮᱠᱟ᱾ ᱥᱟᱺᱜᱤᱧᱚᱜ ᱠᱟᱱᱟ ᱫᱟᱫᱟ, ᱤᱧ ᱢᱟᱧ ᱢᱚᱱᱮᱭᱮᱫ ᱛᱟᱦᱮᱸᱜᱼᱟ ᱯᱟᱪᱮᱫ ᱱᱚᱣᱟ ᱠᱚ ᱪᱟᱸᱫᱚ ᱛᱮᱜᱮ ᱦᱚᱭᱛᱳ ᱧᱟᱯᱟᱢ ᱫᱟᱲᱮᱭᱟᱜᱼᱟ ᱞᱟᱝ᱾ ᱤᱧ ᱫᱚ ᱥᱟᱹᱨᱤ ᱠᱟᱛᱷᱟᱧ ᱢᱮᱱᱟ᱾ ᱵᱟᱝ, ᱚᱞᱨᱮᱰᱤ ᱱᱤᱛᱚᱜ ᱡᱟᱦᱟᱸ ᱫᱟᱲᱮ ᱢᱮᱱᱟᱜ ᱛᱟᱢᱟ, ᱚᱱᱟ ᱜᱮ ᱩᱫᱩᱜ ᱢᱮᱥᱮ᱾ ᱵᱟᱫ ᱵᱟᱹᱠᱤ ᱡᱟᱦᱟᱸ ᱟᱨᱦᱚᱸ ᱟᱢᱟᱜ ᱯᱨᱚᱥᱮᱥ, ᱢᱟᱱᱮ ᱠᱳᱨᱥ ᱟᱹᱣᱨᱤ ᱠᱚᱢᱯᱞᱤᱴᱚᱜᱼᱟ, ᱚᱱᱟ ᱫᱚ ᱵᱟᱫ ᱨᱮᱢ ᱩᱫᱩᱜ ᱛᱟᱵᱚᱱᱟ᱾ ᱵᱟᱴ ᱱᱤᱛᱚᱜ ᱡᱟᱦᱟᱸ ᱟᱢ ᱴᱷᱮᱱ ᱱᱤᱛ ᱫᱷᱟᱹᱨᱤᱡ ᱛᱮ ᱡᱟᱦᱟᱸ ᱫᱟᱲᱮ ᱢᱮᱱᱟᱜᱼᱟ, ᱤᱧ ᱫᱚ ᱡᱟᱹᱥᱛᱤ ᱫᱚ ᱵᱟᱝ ᱫᱟᱫᱟ, ᱤᱧ ᱫᱚ, ᱟᱢ ᱡᱩᱫᱤ ᱮᱴᱟᱜ ᱫᱟᱲᱮ ᱵᱟᱝ ᱦᱚᱸᱢ ᱩᱫᱩᱜᱟ ᱵᱟᱝ ᱫᱟᱫᱟ, ᱤᱧ ᱴᱷᱮᱱ ᱯᱮᱨᱟᱞᱟᱭᱥᱤᱥ ᱦᱚᱲ ᱢᱮᱱᱟᱭᱟ, ᱢᱮᱱᱟᱜ ᱠᱚᱣᱟ, ᱵᱟᱥ 3 ᱢᱤᱱᱤᱴ ᱛᱮ ᱟᱢ ᱵᱮᱥᱮ ᱢᱮ, ᱴᱷᱤᱠ ᱜᱮᱭᱟ᱾ ᱱᱚᱰᱮ ᱡᱟᱦᱟᱸᱭ ᱵᱟᱱ ᱢᱟᱨᱟ ᱦᱚᱲᱮᱢ ᱞᱟᱹᱭᱮᱜᱼᱟ, ᱦᱮᱸ ᱥᱮ, ᱵᱟᱱ ᱢᱟᱨᱟ ᱦᱚᱲ ᱦᱚᱸ ᱤᱧ ᱴᱷᱮᱱ ᱢᱮᱱᱟᱜ ᱠᱚᱣᱟ, ᱩᱱᱠᱩ ᱠᱟᱹᱴᱤᱡ ᱵᱮᱥ ᱠᱚᱢ᱾ ᱟᱪᱪᱷᱟ, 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 ᱟᱪᱪᱷᱟ᱾ ᱵᱟᱥ, ᱦᱩᱭᱱᱟ, ᱵᱟᱥ, ᱱᱤᱭᱟᱹ ᱵᱟᱨᱭᱟ ᱦᱚᱸ ᱡᱩᱫᱤᱢ ᱩᱫᱩᱜ ᱠᱮᱭᱟ ᱵᱟᱝ, ᱤᱧ ᱥᱟᱹᱨᱤ ᱥᱟᱹᱨᱤ ᱞᱟᱸᱫᱟ ᱞᱟᱸᱫᱟ ᱛᱮ ᱟᱢ ᱡᱟᱦᱟᱸ ᱨᱚᱲ ᱦᱩᱭ ᱠᱟᱱᱟ, 50 ᱞᱟᱠᱷ ᱴᱟᱠᱟ ᱨᱮᱱᱟᱜ ᱡᱟᱦᱟᱸ ᱥᱤᱨᱯᱟᱹ ᱢᱮᱱ ᱦᱩᱭ ᱠᱟᱱᱟ, ᱟᱞᱮ ᱞᱟᱸᱫᱟ ᱞᱟᱸᱫᱟ ᱛᱮ ᱟᱢ ᱞᱮ ᱮᱢᱟᱢᱟ, ᱟᱨ ᱟᱞᱮ ᱯᱩᱨᱟᱹ ᱯᱟᱨᱥᱚᱱᱟᱞ ᱵᱚᱰᱤᱜᱟᱨᱰ ᱠᱮ ᱥᱟᱞᱟᱜ ᱟᱢᱟᱜ ᱚᱲᱟᱜ ᱞᱮ ᱥᱮᱴᱮᱨ ᱦᱚᱴᱚ ᱠᱟᱢᱟ ᱜᱟᱹᱰᱤ ᱨᱮ᱾ ᱵᱟᱦ, ᱟᱹᱰᱤ ᱥᱟᱨᱦᱟᱣ ᱠᱟᱛᱷᱟ, ᱟᱹᱰᱤ ᱫᱟᱢᱟᱱ ᱠᱟᱛᱷᱟ᱾ ᱟᱢ ᱦᱤᱡᱩᱜ ᱟᱢ ᱯᱮᱲᱟ ᱞᱮᱠᱟ, ᱪᱟᱞᱟᱜ ᱦᱚᱸ ᱯᱮᱲᱟ ᱞᱮᱠᱟ ᱜᱮᱢ ᱪᱟᱞᱟᱜᱼᱟ᱾ ᱟᱹᱰᱤ ᱫᱟᱢᱟᱱ ᱠᱟᱛᱷᱟ, ᱯᱩᱨᱟᱹ ᱢᱟᱹᱱ ᱥᱟᱞᱟᱜ᱾ ᱟᱢ ᱥᱟᱶᱛᱮ ᱵᱟᱝ ᱫᱚ ᱡᱟᱦᱟᱸᱭ ᱫᱷᱚᱢᱠᱟᱣ ᱢᱮᱭᱟ, ᱪᱚᱢᱠᱟᱣ ᱢᱮᱭᱟ, ᱵᱟᱝ ᱫᱚ ᱛᱤ ᱞᱟᱜᱟᱣᱟ, ᱵᱟᱝ ᱫᱚ ᱚᱨ ᱢᱮᱭᱟ, ᱦᱮᱸ, ᱨᱟᱵᱚᱲ ᱢᱮᱭᱟ, ᱚᱱᱠᱟᱱᱟᱜ ᱪᱮᱫ ᱜᱮ ᱟᱢ ᱥᱟᱶᱛᱮ ᱵᱟᱭ ᱦᱩᱭᱩᱜᱼᱟ᱾ ᱴᱷᱤᱠ ᱟᱪᱷᱮ ᱵᱟᱵᱟ᱾ ᱟᱢ ᱡᱟᱦᱟᱸᱢ ᱞᱟᱹᱭ ᱦᱚᱪᱚᱭᱮᱫ ᱛᱟᱵᱚᱱᱟ, ᱚᱱᱟ ᱠᱟᱹᱴᱤᱡ ᱩᱫᱩᱜ ᱟᱵᱚᱱ ᱢᱮ᱾ ᱦᱮᱸ, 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 ᱦᱮᱸ᱾ ᱵᱟᱥ᱾ ᱩᱱᱠᱩ ᱢᱟᱹᱱᱢᱤ ᱪᱮᱛᱟᱱ ᱨᱮᱜᱮ ᱛᱚ ᱡᱟᱦᱟᱸ ᱯᱮᱨᱟᱞᱟᱭᱥᱤᱥ ᱥᱟᱛᱮ ᱦᱳᱭ, ᱩᱱᱠᱩ ᱜᱮ ᱛᱟᱞᱟ ᱠᱚ ᱮᱢᱟ, ᱩᱱᱠᱩ ᱜᱮ ᱡᱟᱡᱽᱢᱮᱱᱴ ᱠᱚ ᱮᱢᱟ, ᱫᱟᱫᱟ ᱢᱚᱫᱚᱱ ᱫᱟ, ᱩᱱᱠᱩ ᱜᱮ ᱡᱟᱡᱽᱢᱮᱱᱴ ᱠᱚ ᱮᱢᱟ᱾ ᱟᱢ ᱥᱟᱹᱨᱤ ᱜᱮᱭᱟᱢ ᱥᱮᱢ ᱴᱷᱟᱠ ᱜᱮᱭᱟ, ᱚᱱᱟ ᱫᱚ ᱩᱱᱠᱩ ᱡᱟᱡᱽᱢᱮᱱᱴ ᱟᱲᱟᱜ ᱟᱠᱚ᱾ ᱵᱟᱥ, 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 ᱟᱹᱰᱤ ᱥᱟᱹᱨᱤ ᱠᱟᱛᱷᱟ᱾ ᱟᱢ ᱡᱩᱫᱤ ᱵᱟᱢ ᱩᱫᱩᱜ ᱫᱟᱲᱮᱭᱟᱜᱼᱟ, ᱛᱟᱦᱚᱞᱮ ᱴᱷᱟᱠ ᱠᱚ ᱢᱚᱱᱮ ᱢᱮᱭᱟ᱾ ᱡᱩᱫᱤᱢ ᱩᱫᱩᱜ ᱠᱮᱭᱟ, ᱮᱱᱠᱷᱟᱱ ᱥᱟᱨᱦᱟᱣ ᱢᱮᱭᱟ ᱠᱚ᱾ ᱟᱫᱚ ᱫᱟᱫᱟᱧ ᱞᱟᱹᱭ ᱟᱠᱟᱫᱼᱟ ᱥᱮ, ᱡᱩᱫᱤ ᱵᱟᱹᱧ ᱩᱫᱩᱜ ᱫᱟᱲᱮᱭᱟᱜᱼᱟ ᱥᱮ, ᱟᱢᱟᱜ ᱚᱲᱟᱜ ᱨᱮᱜᱮᱧ ᱛᱟᱦᱮᱱᱟ, ᱡᱩᱛᱟᱹᱧ ᱯᱟᱹᱞᱤᱥ ᱛᱟᱢᱟ, ᱱᱚᱣᱟ ᱠᱟᱛᱷᱟᱧ ᱵᱟᱝ, ᱚᱱᱠᱟ ᱫᱚ ᱛᱟᱦᱮᱱ ᱢᱮ, ᱵᱚᱭᱦᱟ ᱞᱮᱠᱟ ᱛᱟᱦᱮᱱ ᱢᱮ, ᱚᱱᱟ ᱠᱚ ᱵᱟᱝ ᱫᱟᱫᱟ, ᱟᱫᱚ ᱚᱱᱟ ᱠᱚᱫᱚ ᱟᱞᱚᱢ, ᱚᱱᱠᱟ ᱢᱮᱱ ᱠᱟᱛᱮ ᱟᱞᱚᱢ ᱡᱩᱫᱤᱧ ᱵᱟᱹᱧ ᱫᱟᱲᱮᱭᱟᱜᱼᱟ, ᱦᱮᱸ ᱥᱮ, ᱡᱩᱫᱤ ᱵᱟᱹᱧ ᱫᱟᱲᱮᱭᱟᱜ ᱜᱮᱭᱟ, ᱞᱟᱹᱭ ᱟᱠᱟᱫᱟᱹᱧ ᱥᱮ, ᱟᱢ ᱴᱷᱮᱱᱤᱧ ᱛᱟᱦᱮᱱᱟ, ᱡᱟᱸᱜᱟ ᱨᱮᱱᱟᱜ ᱡᱩᱛᱟᱹᱧ ᱯᱟᱹᱞᱤᱥ ᱛᱟᱢᱟ, ᱦᱮᱸ ᱥᱮ? ᱵᱟᱝ ᱫᱟᱫᱟ, ᱵᱟᱝ, ᱵᱟᱝ, ᱚᱱᱠᱟ ᱢᱮᱱ ᱠᱟᱛᱮ ᱟᱞᱚᱢ ᱢᱮᱱ ᱟᱠᱟᱫᱟᱹᱧ, ᱡᱩᱫᱤ ᱵᱟᱹᱧ ᱫᱟᱲᱮᱭᱟᱜᱼᱟ, ᱵᱟᱝ, ᱵᱟᱝ ᱫᱟᱫᱟ, ᱵᱟᱹᱧ ᱫᱟᱲᱮᱭᱟᱜᱼᱟ, ᱫᱷᱟᱹᱨᱛᱤ ᱯᱩᱨᱤ ᱨᱮ ᱤᱧᱟᱹᱜ ᱤᱱᱴᱮᱱᱥᱚᱱ ᱚᱱᱟ ᱵᱟᱝ ᱜᱮ ᱠᱟᱱᱟ, ᱵᱟᱝ᱾ ᱫᱟᱲᱮ ᱡᱩᱫᱤ ᱵᱟᱹᱧ ᱧᱟᱢ ᱟᱠᱟᱫᱼᱟ, ᱥᱤᱨᱡᱚᱱᱤᱭᱟᱜ ᱫᱮᱵ ᱫᱮᱵᱟᱞᱳᱠ ᱵᱚᱸᱜᱟ ᱵᱩᱨᱩᱣᱟᱜ ᱫᱟᱲᱮ ᱡᱩᱫᱤ ᱵᱟᱹᱧ ᱧᱟᱢ ᱟᱠᱟᱫ, ᱢᱟ ᱠᱚᱭᱚᱜ ᱢᱮ, ᱫᱷᱟᱹᱨᱛᱤ ᱯᱩᱨᱤ ᱨᱮᱱᱟᱜ ᱡᱳᱞ ᱞᱮᱜᱼᱟ ᱠᱤᱱ ᱵᱷᱚᱜᱽᱱᱟᱰᱤᱦᱤ᱾ 1947 ᱥᱟᱞ ᱨᱮ ᱵᱷᱟᱨᱚᱛ ᱥᱟᱹᱫᱷᱤᱱ ᱞᱮᱱᱟ᱾ 1855 ᱥᱟᱞ ᱨᱮ ᱵᱷᱚᱜᱽᱱᱟᱰᱤᱦᱤ ᱫᱷᱟᱹᱜᱟᱹᱣ ᱥᱮᱸᱜᱮᱞ ᱡᱩᱞ ᱞᱮᱱᱟ᱾ ᱚᱱᱟ ᱫᱷᱟᱹᱜᱟᱹᱣ ᱥᱮᱸᱜᱮᱞ ᱨᱮᱱᱟᱜ ᱮᱞᱟᱝ ᱛᱮᱦᱮᱧ ᱢᱚᱫᱚᱱ ᱦᱮᱢᱵᱨᱚᱢ ᱵᱚᱞᱚ ᱟᱫᱮᱭᱟ ᱚᱱᱛᱚᱨ ᱡᱤᱣᱤ ᱛᱟᱞᱟᱨᱮ᱾ ᱚᱱᱟᱛᱮ ᱱᱩᱱ ᱢᱟᱨᱟᱝ ᱠᱟᱛᱷᱟᱭ ᱞᱟᱹᱭ ᱠᱮᱜᱼᱟ, ᱟᱡᱟᱜ ᱚᱱᱛᱚᱨ ᱠᱷᱚᱱᱟᱜ ᱫᱚ ᱵᱟᱝ, ᱢᱚᱪᱟ ᱠᱷᱚᱱᱟᱜ ᱫᱚ ᱵᱟᱝᱟ, ᱮᱲᱮ ᱠᱟᱛᱷᱟ ᱫᱚ ᱵᱟᱭ ᱞᱟᱹᱭ ᱠᱮᱜᱼᱟ᱾ ᱥᱟᱹᱨᱤᱜᱮ ᱪᱚᱴ ᱪᱟᱸᱫᱚ ᱥᱤᱨᱡᱚᱱᱤᱭᱟᱹ ᱚᱠᱚᱭᱟᱜ ᱫᱟᱲᱮ ᱪᱚᱢ ᱮᱢᱟᱫᱤᱧ, ᱚᱠᱚᱭ ᱠᱚ ᱛᱟᱦᱮᱸ ᱠᱟᱱᱟ ᱵᱤᱨ ᱡᱳᱫᱷᱟ ᱫᱚ ᱵᱤᱨ ᱵᱟᱭᱟᱨ, ᱛᱤᱞᱠᱟᱹ ᱢᱟᱹᱡᱷᱤ, ᱛᱤᱞᱠᱟᱹ ᱢᱟᱹᱡᱷᱤ, ᱛᱤᱞᱠᱟᱹ ᱢᱟᱹᱡᱷᱤ, ᱛᱤᱞᱠᱟᱹ ᱢᱟᱹᱡᱷᱤ, ᱛᱤᱞᱠᱟᱹ ᱢᱟᱹᱡᱷᱤ, ᱪᱟᱸᱫᱽᱨᱟᱭ ᱦᱟᱲᱟᱢ ᱦᱚᱯᱚᱱ, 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 ᱪᱟᱸᱫᱽᱨᱟᱭ ᱦᱟᱲᱟᱢ ᱦᱚᱯᱚᱱ᱾ ᱟᱢ ᱫᱚ ᱚᱠᱟᱨᱮ ᱡᱟᱱᱟᱢ ᱛᱩᱠᱟᱹ ᱡᱟᱱᱟᱢ ᱵᱷᱤᱴᱟᱹ ᱛᱟᱦᱮᱸ ᱠᱟᱱ ᱛᱟᱢᱟ? ᱥᱩᱞᱛᱟᱱᱜᱚᱸᱡᱽ ᱛᱷᱟᱱᱟ ᱛᱤᱞᱚᱠᱯᱩᱨ ᱟᱛᱳ᱾ ᱚᱠᱚᱭ ᱥᱟᱞᱟᱜ ᱮᱢ ᱞᱟᱹᱲᱦᱟᱹᱭ ᱞᱮᱜᱼᱟ? 1784᱾ ᱴᱷᱤᱠ᱾ ᱛᱮᱦᱮᱧ ᱤᱝᱨᱮᱡᱽ ᱥᱟᱞᱟᱜ ᱮᱢ ᱞᱟᱹᱲᱦᱟᱹᱭ ᱠᱮᱜᱼᱟ, ᱤᱝᱨᱮᱡᱽ ᱥᱟᱞᱟᱜ ᱮᱢ ᱞᱟᱹᱲᱦᱟᱹᱭ ᱠᱮᱜᱼᱟ, ᱞᱟᱹᱲᱦᱟᱹᱭ ᱠᱮᱜᱼᱟᱢ, ᱞᱟᱹᱲᱦᱟᱹᱭ ᱠᱮᱜᱼᱟᱢ, ᱞᱟᱹᱲᱦᱟᱹᱭ ᱠᱮᱜᱼᱟᱢ, ᱞᱟᱹᱲᱦᱟᱹᱭ ᱠᱮᱜᱼᱟᱢ, ᱞᱟᱹᱲᱦᱟᱹᱭ ᱠᱮᱜᱼᱟᱢ, ᱞᱟᱹᱲᱦᱟᱹᱭ ᱠᱮᱜᱼᱟᱢ᱾ ᱛᱮᱦᱮᱧ ᱤᱝᱨᱮᱡᱽ ᱠᱚ ᱥᱟᱵ ᱠᱮᱫ ᱢᱮᱭᱟ᱾ ᱚᱠᱚᱭ ᱥᱟᱫᱚᱢᱮ ᱫᱟᱹᱲ ᱞᱮᱫ ᱛᱮ ᱡᱟᱸᱜᱟ ᱨᱮ, ᱡᱟᱸᱜᱟ ᱨᱮ, ᱡᱟᱸᱜᱟ ᱨᱮ, ᱡᱟᱸᱜᱟ ᱨᱮ ᱵᱟᱡᱟᱣ ᱠᱮᱫ ᱢᱮᱛᱮᱢ ᱵᱷᱤᱸᱫᱟᱹᱲ ᱮᱱᱟ᱾ ᱥᱟᱵ ᱠᱮᱫ ᱢᱮᱭᱟ ᱠᱚ ᱤᱝᱨᱮᱡᱽ ᱠᱚ, ᱥᱟᱵ ᱠᱮᱫ ᱢᱮᱭᱟ ᱠᱚ ᱤᱝᱨᱮᱡᱽ ᱠᱚ, ᱤᱝᱨᱮᱡᱽ ᱠᱚ ᱥᱟᱵ ᱠᱮᱫ ᱢᱮᱭᱟ᱾ ᱛᱟᱨᱯᱚᱨᱮ ᱠᱚ ᱪᱤᱠᱟᱹ ᱠᱮᱫ ᱢᱮᱭᱟ? ᱛᱟᱨᱯᱚᱨᱮ ᱠᱚ ᱪᱤᱠᱟᱹ ᱠᱮᱫ ᱢᱮᱭᱟ? ᱡᱮᱞ ᱠᱷᱟᱱᱟ ᱠᱷᱚᱱ ᱦᱚᱸᱢ ᱫᱟᱹᱲ ᱞᱮᱜᱼᱟ᱾ ᱪᱮᱫ ᱠᱟᱨᱚᱱ ᱛᱮ? ᱪᱮᱫ ᱠᱟᱨᱚᱱ ᱛᱮᱢ ᱫᱟᱹᱲ ᱞᱮᱜᱼᱟ ᱡᱮᱞ ᱠᱷᱟᱱᱟ ᱠᱷᱚᱱ? ᱪᱮᱫ ᱠᱟᱨᱚᱱ ᱛᱮᱢ ᱫᱟᱹᱲ ᱞᱮᱜᱼᱟ ᱡᱮᱞ ᱠᱷᱟᱱᱟ ᱠᱷᱚᱱ? ᱪᱮᱫ ᱠᱟᱨᱚᱱ ᱛᱮᱢ ᱫᱟᱹᱲ ᱞᱮᱜᱼᱟ ᱡᱮᱞ ᱠᱷᱟᱱᱟ ᱠᱷᱚᱱ? ᱪᱮᱫ ᱠᱟᱨᱚᱱ ᱛᱮᱢ ᱫᱟᱹᱲ ᱞᱮᱜᱼᱟ? ᱢᱟᱥᱮ ᱞᱟᱹᱭ ᱢᱮ᱾ ᱪᱟᱸᱫᱚ ᱵᱚᱸᱜᱟ ᱦᱟᱜ ᱢᱤᱫᱴᱟᱝ ᱫᱟᱱ ᱫᱷᱮᱭᱟᱱ ᱵᱚᱨᱫᱟᱱᱮᱢ ᱧᱟᱢ ᱞᱮᱫ ᱛᱟᱦᱮᱸ ᱠᱟᱱᱟ᱾ ᱛᱚᱠᱷᱚᱱ ᱟᱢ ᱪᱤᱠᱟᱹ ᱠᱮᱫ ᱢᱮᱭᱟ ᱠᱚ? ᱩᱱᱤ ᱥᱟᱫᱚᱢᱟᱜ ᱧᱩᱛᱩᱢ ᱪᱮᱫ ᱛᱟᱦᱮᱸ ᱠᱟᱱᱟ? ᱥᱟᱫᱚᱢᱟᱜ ᱧᱩᱛᱩᱢ ᱪᱮᱫ ᱛᱟᱦᱮᱸ ᱠᱟᱱᱟ? ᱫᱷᱟᱹᱨᱛᱤ ᱯᱩᱨᱤ ᱨᱮ ᱚᱠᱚᱭ ᱦᱚᱸ ᱵᱟᱠᱚ ᱵᱟᱲᱟᱭᱟ, ᱮᱠᱢᱟᱛᱨᱚ ᱢᱚᱫᱚᱱ ᱦᱮᱢᱵᱨᱚᱢᱮ ᱵᱟᱲᱟᱭᱟ᱾ ᱚᱠᱚᱭ ᱥᱟᱫᱚᱢᱟᱜ ᱧᱩᱛᱩᱢ? ᱢᱚᱫᱚᱱ ᱦᱮᱢᱵᱨᱚᱢᱮ ᱵᱟᱲᱟᱭᱟ, ᱢᱚᱫᱚᱱ ᱦᱮᱢᱵᱨᱚᱢ᱾ ᱩᱱᱤᱭᱟᱜ ᱥᱟᱫᱚᱢ ᱨᱮᱠᱚ ᱡᱚᱠᱷᱚᱱ ᱠᱚ ᱛᱚᱞ ᱠᱮᱫᱮᱭᱟ, ᱛᱚᱞ ᱠᱮᱫᱮᱭᱟ ᱠᱚ, ᱛᱚᱞ ᱠᱮᱫᱮᱭᱟ ᱠᱚ, ᱛᱚᱞ ᱠᱮᱫᱮᱭᱟ ᱠᱚ, ᱵᱷᱟᱜᱚᱞᱯᱩᱨ ᱡᱮᱞᱟ ᱥᱩᱞᱛᱟᱱᱜᱚᱸᱡᱽ ᱛᱷᱟᱱᱟ ᱜᱚᱴᱟ ᱠᱚ ᱜᱚᱦᱚᱲ ᱠᱮᱫᱮᱭᱟ, ᱵᱟᱭ ᱜᱚᱡ ᱞᱮᱱᱟᱭ ᱛᱤᱞᱠᱟᱹ ᱢᱟᱹᱡᱷᱤ᱾ ᱢᱩᱪᱟᱹᱫ ᱵᱮᱲᱟ ᱨᱮ ᱢᱟᱛᱠᱚᱢ ᱫᱟᱨᱮ ᱠᱚ ᱯᱟᱹᱥᱤ ᱠᱮᱫᱮᱭᱟ᱾ ᱢᱟᱛᱠᱚᱢ ᱫᱟᱨᱮ ᱨᱮᱱᱟᱜ ᱧᱩᱛᱩᱢ ᱪᱮᱫ ᱠᱟᱱᱟ? ᱪᱮᱫᱟᱜ ᱵᱟᱭ ᱜᱚᱡ ᱞᱮᱱᱟᱭ? ᱚᱠᱟ ᱨᱮᱠᱚ ᱫᱟᱞ ᱠᱮᱫᱮᱭᱟ ᱥᱮ ᱚᱠᱟ ᱨᱮᱠᱚ ᱟᱛᱟᱨ ᱠᱮᱫᱮ ᱛᱮ ᱛᱮᱦᱮᱧ ᱛᱤᱞᱠᱟᱹ ᱢᱟᱹᱡᱷᱤᱭᱟᱜ ᱡᱤᱣᱤ ᱪᱟᱞᱟᱣᱮᱱ ᱛᱟᱭᱟ ᱦᱚᱭ ᱵᱟᱹᱨᱰᱩ ᱞᱮᱠᱟ? ᱚᱠᱚᱭ ᱴᱷᱮᱱ ᱪᱚ ᱛᱤᱞᱠᱟᱹ ᱢᱟᱹᱡᱷᱤᱭᱟᱜ ᱢᱚᱱᱮ ᱡᱤᱣᱤ ᱮᱞᱟᱝ ᱛᱟᱨᱟᱥ ᱵᱚᱞᱚᱭᱮᱱᱟ᱾ ᱢᱚᱫᱚᱱ ᱦᱮᱢᱵᱨᱚᱢ ᱴᱷᱮᱱ ᱵᱚᱞᱚᱭᱮᱱᱟ, ᱢᱚᱫᱚᱱ ᱦᱮᱢᱵᱨᱚᱢ ᱴᱷᱮᱱ ᱵᱚᱞᱚᱭᱮᱱᱟ᱾ ᱨᱚᱵᱤᱱ ᱦᱮᱢᱵᱨᱚᱢᱮ ᱞᱟᱹᱭᱮᱜᱼᱟᱭ, ᱯᱮᱨᱟᱞᱟᱭᱥᱤᱥ ᱵᱟᱢ ᱵᱟᱜᱮ ᱫᱟᱲᱮᱭᱟᱜ ᱠᱚᱣᱟ᱾ ᱦᱟᱭ ᱨᱮ ᱠᱩᱱᱟᱹᱢᱤ ᱪᱚᱴ ᱪᱟᱸᱫᱚ, ᱛᱟᱦᱞᱮ ᱫᱷᱮᱭᱟᱱ ᱫᱟᱲᱮ ᱜᱮ ᱵᱟᱢ ᱧᱟᱢ ᱟᱠᱟᱫ ᱫᱷᱟᱹᱨᱛᱤ ᱯᱩᱨᱤ ᱨᱮ, ᱡᱷᱚᱛᱚ ᱦᱚᱲ ᱜᱮ ᱵᱟᱢ ᱯᱷᱮᱞ ᱟᱠᱟᱫ ᱠᱚᱣᱟ᱾ ᱥᱮᱫᱤᱱᱮᱢ ᱦᱩᱭ ᱟᱠᱟᱱᱟ, ᱨᱚᱵᱤᱱ ᱫᱟᱫᱟ ᱠᱟᱛᱷᱟᱧ ᱮᱢ ᱟᱠᱟᱫᱮᱭᱟ, ᱪᱟᱞᱟᱜ ᱜᱤᱭᱟᱹᱧ ᱪᱤ ᱪᱟᱞᱟᱜ ᱵᱷᱚᱜᱽᱱᱟᱰᱤ ᱥᱮᱸᱜᱮᱞ ᱡᱩᱞᱩᱜ᱾ ᱢᱚᱫᱚᱱ ᱦᱮᱢᱵᱨᱚᱢ ᱫᱚ ᱡᱤᱵᱚᱱ ᱨᱮ ᱵᱟᱭ ᱯᱟᱹᱪᱩᱜᱼᱟᱭ᱾ ᱥᱟᱹᱨᱤ ᱠᱟᱛᱷᱟ ᱞᱟᱹᱭ ᱞᱟᱹᱜᱤᱫ ᱦᱚᱴᱚᱜ ᱟᱣ ᱜᱤᱰᱤ ᱠᱟᱜ ᱠᱟᱭ, ᱜᱚᱡ ᱜᱤᱰᱤ ᱠᱟᱭ ᱯᱮ᱾ ᱚᱱᱟ ᱢᱟᱪᱮᱫ ᱠᱟᱛᱮ ᱥᱤᱠᱠᱷᱟᱭ ᱮᱢᱟ ᱠᱚ ᱛᱟᱦᱮᱸ ᱠᱟᱱᱟᱭ᱾ ᱢᱚᱫᱚᱱ ᱦᱮᱢᱵᱨᱚᱢ ᱪᱮᱫ ᱞᱮᱠᱟᱭ ᱛᱟᱦᱮᱸ ᱠᱟᱱᱟᱭ ᱫᱷᱟᱹᱨᱛᱤ ᱯᱩᱨᱤ ᱨᱮ? ᱫᱷᱟᱹᱨᱛᱤ ᱨᱮᱱ ᱢᱟᱹᱱᱢᱤ ᱠᱚ ᱞᱟᱹᱭᱟ, ᱫᱮᱵ ᱫᱮᱵᱟᱞᱳ ᱵᱚᱸᱜᱟ ᱵᱩᱨᱩ ᱠᱚ ᱞᱟᱹᱭᱟ᱾ ᱞᱟᱥᱟᱲᱦᱮᱫ ᱥᱟᱹᱜᱩᱱ ᱡᱚᱦᱟᱨ᱾ ᱵᱟᱹᱧ ᱢᱩᱪᱟᱹᱫ ᱠᱮᱫ ᱛᱤᱧᱟᱹᱧ, ᱦᱮᱸ ᱥᱮ? ᱦᱳᱭ ᱫᱟᱫᱟ᱾ ᱦᱳᱭ, ᱪᱚᱞᱚ ᱫᱟ, ᱵᱟᱝ, ᱤᱧ ᱫᱚ ᱤᱧᱟᱹᱜ ᱡᱩᱛᱟᱹ ᱠᱚᱫᱚ ᱵᱟᱭ ᱯᱟᱹᱞᱤᱥ ᱦᱩᱭᱩᱜ ᱛᱟᱢᱟ᱾ ᱟᱵᱚ ᱫᱚ ᱢᱟᱹᱱᱢᱤ ᱠᱟᱱᱟ ᱵᱚᱱ, ᱵᱚᱭᱦᱟ ᱠᱟᱱᱟ ᱵᱚᱱ ᱡᱚᱛᱚ ᱜᱮ, ᱴᱷᱤᱠ ᱟᱪᱷᱮ? ᱵᱟᱝ, ᱵᱟᱝ᱾ ᱵᱚᱞᱮ ᱮᱴᱟᱜ ᱮᱴᱟᱜ ᱠᱟᱹᱢᱤ ᱨᱮ ᱟᱵᱚ ᱢᱮᱱᱟᱜ ᱵᱚᱱᱟ ᱡᱚᱯᱲᱟᱣ᱾ ᱡᱩᱛᱟᱹ ᱫᱚ ᱵᱟᱹᱧ ᱯᱟᱹᱞᱤᱥ ᱛᱟᱢᱟ᱾ ᱵᱟᱝ ᱫᱟᱫᱟ, ᱚᱱᱠᱟ ᱫᱚ ᱵᱚᱭᱦᱟ ᱞᱮᱠᱟ ᱛᱟᱦᱮᱱ ᱢᱮ, ᱯᱮᱲᱟᱜ ᱢᱮ, ᱛᱟᱦᱮᱱ ᱢᱮ, ᱮᱴᱠᱮᱴᱚᱬᱮ ᱵᱟᱹᱱᱩᱜ ᱟᱱᱟᱝ᱾ ᱵᱟᱥ ᱟᱢ ᱦᱚᱸ ᱴᱷᱤᱠᱟᱹᱱ ᱜᱮᱭᱟ᱾ ᱚᱱᱠᱟ ᱫᱚ ᱵᱟᱝ ᱠᱟᱱᱟ ᱡᱮ ᱟᱢ ᱜᱩᱛᱤ ᱞᱮᱠᱟᱧ ᱫᱚᱦᱚ ᱢᱮᱭᱟ, ᱵᱟᱝ, ᱟᱢ ᱫᱚ ᱤᱧ ᱠᱷᱚᱱ